ᱵᱩᱫᱽᱫᱷᱤ, ᱢᱤᱫᱴᱷᱮᱡ ᱵᱩᱫᱽᱫᱷᱤ ᱠᱟᱜ ᱛᱟᱞᱟᱝ ᱢᱮ᱾ ᱮᱠᱫᱚᱢ, ᱱᱩᱭ ᱫᱚ ᱰᱟᱝᱨᱟ ᱞᱮᱠᱟ ᱞᱟᱝ ᱛᱚᱞᱮᱭᱟ, ᱦᱟᱱᱛᱮ ᱱᱟᱛᱮ ᱡᱟᱸᱜᱟ ᱞᱟᱝ ᱛᱚᱞᱮᱭᱟ ᱟᱨ ᱛᱤ ᱞᱟᱝ ᱛᱚᱞᱮᱭᱟ᱾ ᱦᱮᱸ᱾ ᱟᱨ ᱢᱤᱫᱴᱷᱮᱡ ᱰᱟᱝ ᱞᱟᱝ ᱤᱫᱤᱭᱟ, ᱞᱟᱝ ᱜᱚᱜ ᱟᱹᱜᱩᱭᱮᱭᱟ, ᱴᱟᱰᱟ ᱜᱚᱜ ᱟᱹᱜᱩᱭᱮᱭᱟ, ᱵᱟᱝ? ᱦᱮᱸ᱾ ᱦᱮᱸ ᱫᱤ, ᱴᱷᱤᱠ ᱜᱮᱢ ᱢᱮᱱᱫᱟ᱾ ᱤᱱᱟᱹ ᱠᱷᱟᱡ ᱦᱚᱲ ᱦᱚᱸᱠᱚ ᱢᱮᱱᱟ, "ᱪᱤᱠᱟᱹᱭᱮᱫᱮᱭᱟ ᱠᱤᱱ ᱱᱩᱠᱤᱱ ᱫᱚ ᱟᱹᱠᱤᱱ ᱧᱟᱛᱭᱟ ᱮᱨᱟ ᱛᱮ?" ᱦᱮᱸ, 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 ᱦᱮᱸ᱾ ᱦᱮᱸ᱾ ᱤᱱᱟᱹ ᱠᱷᱟᱡ ᱞᱟᱡᱟᱜ ᱟᱭ᱾ ᱦᱮᱸ, ᱤᱱᱟᱹ ᱠᱷᱟᱡ ᱦᱚᱲ ᱦᱚᱸᱠᱚ ᱢᱮᱱᱟ, ᱦᱮᱸ᱾ ᱥᱟᱹᱨᱤ ᱜᱮ ᱪᱤᱠᱟᱹᱭ ᱜᱮᱭᱟ ᱠᱤᱱ ᱱᱩᱭ ᱫᱚ, ᱵᱟᱝ? ᱪᱤᱠᱟᱹᱭᱮᱫᱮᱭᱟ ᱠᱤᱱ ᱟᱨ ᱟᱡ ᱦᱚᱸ ᱞᱟᱡᱟᱜᱼᱟ᱾ ᱦᱮᱸ᱾ ᱦᱮᱸ᱾ ᱴᱷᱤᱠ ᱜᱮᱢ ᱢᱮᱱᱫᱟ ᱫᱤ, ᱴᱷᱤᱠ ᱜᱮᱢ ᱢᱮᱱᱫᱟ᱾ ᱫᱮᱞᱟ ᱞᱟᱝ ᱪᱟᱞᱟᱜᱼᱟ᱾ ᱱᱩᱭ ᱫᱚ ᱵᱟᱝ ᱚᱱᱠᱟ ᱞᱟᱭ ᱠᱷᱟᱡ ᱵᱟᱝ ᱡᱩᱛᱩᱜᱼᱟ᱾ ᱦᱮᱸ, ᱦᱮᱸ᱾ ᱦᱮᱸ᱾ ᱮ, ᱫᱟᱛᱤ, ᱢᱟᱛᱤ, ᱢᱟᱱᱟ᱾ ᱮᱠᱫᱚᱢ ᱟᱹᱰᱤ ᱟᱸᱴ ᱦᱟᱢᱟᱞ ᱜᱮ ᱟᱹᱭᱠᱟᱹᱜ ᱠᱟᱱ ᱫᱤ᱾ ᱪᱮᱫ ᱞᱮᱠᱟ ᱦᱩᱭᱩᱜᱼᱟ, ᱪᱮᱫ ᱞᱮᱠᱟ ᱵᱟᱝ, ᱟᱹᱰᱤ ᱢᱩᱥᱠᱤᱞᱤᱧ ᱟᱹᱭᱠᱟᱹᱣ ᱮᱫᱟ᱾ ᱢᱩᱥᱠᱤᱞ ᱫᱚ ᱪᱮᱫ ᱦᱚᱸ ᱵᱟᱝ, ᱫᱟᱠᱟ ᱢᱟᱧ ᱡᱚᱢ ᱠᱮᱫ, ᱚᱱᱟ ᱦᱚᱸ ᱵᱟᱝ ᱵᱚᱞᱚᱜ ᱠᱟᱱᱟ᱾ ᱦᱚᱞᱟ ᱫᱮᱣ ᱢᱟᱹᱨᱤᱭᱟᱹ ᱦᱟᱺᱰᱤ ᱞᱮ ᱧᱩ ᱠᱮᱫᱟ, ᱮᱢᱟᱜ ᱞᱮ ᱛᱟᱦᱮᱱᱟᱠᱚ, ᱟᱹᱰᱤ ᱰᱷᱮᱨᱤᱧ ᱧᱩ ᱠᱮᱫᱟ᱾ ᱛᱮᱦᱮᱧ ᱫᱚ ᱴᱷᱤᱠ ᱵᱟᱝ ᱟᱹᱭᱠᱟᱹᱜ ᱠᱟᱱᱟ, ᱫᱚᱥᱟᱨ ᱦᱤᱞᱳᱜ ᱫᱚ ᱢᱚᱡᱽ ᱫᱚ ᱟᱹᱭᱠᱟᱹᱜᱼᱟ, ᱛᱷᱚᱲᱟ ᱜᱟᱱᱤᱧ ᱧᱩ ᱧᱚᱜ ᱠᱷᱟᱡ ᱢᱟ ᱡᱩᱛ ᱠᱚᱜ᱾ ᱟᱨ ᱯᱚᱠᱮᱴ ᱨᱮᱢᱟ ᱯᱚᱭᱥᱟ ᱢᱟ ᱵᱟᱹᱱᱩᱜ, ᱦᱚᱞᱟ ᱜᱤᱧ ᱪᱟᱵᱟ ᱠᱮᱫ ᱥᱟᱱᱟᱢ ᱯᱚᱭᱥᱟ᱾ ᱮᱢ ᱞᱮᱱᱟ ᱠᱚ, ᱚᱱᱟ ᱢᱟ ᱦᱮᱸ ᱜᱮ, ᱟᱨᱦᱚᱸ ᱩᱯᱟᱹᱨ ᱛᱮ ᱛᱷᱚᱲᱟ ᱜᱟᱱ ᱧᱩ ᱞᱮᱠᱷᱟᱡ ᱫᱚ ᱛᱤᱨᱯᱤ ᱫᱚᱢ ᱛᱷᱚᱲᱮ, ᱟᱯᱱᱟᱨ ᱛᱤᱧ ᱠᱷᱚᱨᱪᱟ ᱠᱮᱫ, ᱚᱲᱟᱜ ᱨᱮᱫᱚ ᱪᱮᱫ ᱮᱢ ᱞᱟᱹᱭ ᱟᱭᱟ? ᱚᱱᱟ ᱦᱚᱸ ᱛᱷᱚᱲᱟ ᱜᱟᱱ ᱯᱚᱭᱥᱟᱧ ᱮᱢ ᱠᱟᱣᱫᱮᱭᱟ, 300 ᱨᱮ 100 ᱜᱤᱧ ᱮᱢ ᱠᱟᱣᱫᱮᱭᱟ᱾ ᱯᱚᱭᱥᱟ ᱢᱟ ᱢᱮᱱᱟᱜ ᱜᱮ, ᱤᱢᱟᱹᱧᱟ ᱥᱮ ᱵᱟᱭ ᱤᱢᱟᱹᱧᱟ, ᱠᱚᱭ ᱞᱮᱜᱟᱭ ᱜᱮ᱾ ᱞᱮᱜᱟ ᱫᱚ ᱪᱮᱫ, ᱠᱚᱭ ᱩᱛᱟᱹᱨᱮᱭᱟᱹᱧ᱾ ᱴᱷᱤᱠ ᱵᱟᱝ ᱟᱹᱭᱠᱟᱹᱜ ᱠᱟᱱᱟ, ᱜᱟᱯᱟ ᱢᱟ ᱟᱨᱦᱚᱸᱧ ᱠᱟᱹᱢᱤ ᱟᱹᱜᱩᱭᱟ ᱦᱟᱸᱜ᱾ ᱪᱮᱫ, ᱚᱲᱟᱜ ᱨᱮ ᱢᱮᱱᱟᱭᱟ ᱥᱮ ᱚᱠᱟ ᱥᱮᱫ ᱪᱟᱞᱟᱣ ᱠᱟᱱᱟ? ᱟᱪᱪᱷᱟ, ᱴᱷᱤᱠ ᱜᱮᱭᱟ, ᱪᱟᱞᱟᱣ ᱞᱮᱱ ᱜᱮ ᱟᱨᱤᱧ ᱠᱚᱭᱮᱭᱟ᱾ ᱠᱚᱭᱮ ᱛᱮᱦᱚᱸᱧ ᱠᱚᱭᱮ ᱜᱮᱭᱟ, ᱴᱷᱤᱠ ᱵᱟᱝ ᱟᱹᱭᱠᱟᱹᱜ ᱠᱟᱱᱟ᱾ ᱤᱱᱟᱹ ᱛᱮ ᱡᱷᱚᱜᱽᱲᱟ ᱦᱩᱭᱩᱜ ᱥᱮ ᱡᱟᱦᱟᱱᱟᱜ ᱜᱮ ᱦᱩᱭᱩᱜ, ᱠᱚᱭᱮ ᱜᱮᱭᱟ᱾ ᱤᱧ ᱪᱟᱞᱟᱣ ᱞᱮᱱ ᱜᱮ᱾ ᱱᱚᱣᱟ ᱯᱚᱭᱥᱟᱭ ᱮᱢ ᱠᱟᱣᱫᱤᱧᱟ, ᱱᱚᱣᱟ ᱯᱚᱭᱥᱟ ᱛᱮᱫᱚ ᱡᱟᱦᱟᱱᱟᱜ ᱤᱧ ᱡᱚᱢᱟ᱾ ᱟᱹᱰᱤ ᱟᱸᱴ ᱡᱚᱡᱚᱢ ᱥᱟᱱᱟᱭᱮᱫᱤᱧ ᱠᱟᱱᱟ᱾ ᱡᱟᱦᱟᱱᱟᱜ ᱤᱧ ᱠᱤᱨᱤᱧᱟ ᱟᱨ ᱦᱟᱸᱜ ᱤᱧ ᱡᱚᱢᱟ ᱱᱚᱣᱟ ᱯᱚᱭᱥᱟ ᱛᱮᱫᱚ᱾ ᱚᱠᱟ ᱛᱮᱪᱚ ᱪᱟᱞᱟᱣ ᱟᱠᱟᱱ ᱟᱡ ᱢᱟ, ᱚᱲᱟᱜ ᱨᱮᱦᱚᱸ ᱵᱟᱹᱱᱩᱭ᱾ ᱟᱨ ᱪᱮᱫ ᱮᱢ ᱟᱹᱜᱩ ᱦᱚᱪᱚᱭᱮᱭᱟ ᱮᱱᱛᱮ? ᱟᱹᱜᱩ ᱦᱚᱸ ᱱᱚᱣᱟ ᱥᱮ ᱦᱟᱱᱟ ᱡᱚᱡᱚᱢ ᱥᱟᱱᱟᱭᱮᱫᱤᱧᱟ᱾ ᱩᱱᱤ ᱢᱟ ᱧᱩ ᱞᱟᱹᱜᱤᱫ ᱦᱚᱸᱭ ᱥᱟᱨᱮᱡ, ᱚᱱᱟᱛᱮ ᱱᱚᱣᱟ ᱯᱚᱭᱥᱟ ᱫᱚ ᱵᱟᱹᱧ ᱮᱢᱟᱣᱟᱭᱟ, ᱫᱚᱦᱚ ᱠᱟᱜ ᱟᱹᱧ᱾ ᱫᱤᱠᱩ ᱱᱟᱦᱟᱜ ᱠᱚ ᱦᱤᱡᱩᱜᱼᱟ, ᱟᱞᱮ ᱥᱮᱫ ᱢᱟ ᱵᱩᱜᱤ ᱛᱮᱠᱚ ᱟᱹᱜᱩᱭ ᱱᱮᱛᱟᱨ ᱢᱟ, ᱟᱺᱜᱩᱨ ᱠᱚ, ᱥᱮᱣ ᱠᱚ, ᱚᱱᱟ ᱠᱚᱧ ᱦᱟᱛᱟᱣ ᱡᱚᱝᱟ ᱟᱨᱤᱧ ᱡᱚᱢᱟ᱾ ᱱᱚᱜᱼᱚ ᱱᱚᱝᱠᱟ ᱛᱷᱟᱠᱟᱣ ᱦᱚᱸ ᱵᱩᱜᱤ ᱛᱮᱧ ᱛᱷᱟᱠᱟᱣ ᱤᱧ ᱟᱹᱭᱠᱟᱹᱣ ᱮᱫᱟ᱾ ᱚᱠᱟᱛᱮᱢ ᱪᱟᱞᱟᱣ ᱞᱮᱱᱟ? ᱚᱠᱟᱛᱮᱢ ᱪᱟᱞᱟᱜᱼᱟ? ᱚᱲᱟᱜ ᱠᱷᱚᱡ ᱫᱚ ᱚᱠᱟᱢ ᱪᱟᱞᱟᱜᱼᱟ? ᱦᱟᱱᱛᱮ ᱨᱮᱧ ᱫᱩᱲᱩᱵ ᱠᱟᱱ ᱛᱟᱦᱮᱱᱟ, ᱛᱷᱚᱲᱟ ᱜᱟᱱ ᱫᱟᱠᱟᱧ ᱡᱚᱢ ᱠᱮᱫᱟ ᱟᱨᱤᱧ ᱦᱚᱭᱚᱝ ᱧᱚᱜ ᱠᱟᱱ ᱛᱟᱦᱮᱱᱟ᱾ ᱟᱫᱚ ᱟᱢ ᱴᱷᱮᱡ ᱜᱤᱧ ᱫᱤᱥᱟᱹ ᱟᱹᱜᱩ ᱠᱟᱜᱼᱟ ᱵᱚᱞᱮ᱾ ᱪᱮᱫ ᱮᱢ ᱫᱤᱥᱟᱹ ᱟᱹᱜᱩ ᱠᱟᱜᱼᱟ? ᱫᱤᱥᱟᱹ ᱫᱚ ᱪᱮᱫ ᱤᱧ ᱫᱤᱥᱟᱹ ᱟᱹᱜᱩᱭᱟ? ᱚᱱᱮ ᱦᱚᱞᱟ ᱵᱟᱞᱮ ᱧᱩ ᱞᱮᱫᱟ? ᱦᱮᱸ᱾ ᱧᱩ ᱞᱮᱫᱟᱞᱮ ᱥᱮ? ᱦᱮᱸ, ᱦᱮᱸ᱾ ᱟᱨ ᱦᱚᱞᱟ ᱯᱚᱭᱥᱟᱧ ᱮᱢᱟᱫ ᱢᱮ ᱛᱟᱦᱮᱱᱟ 100᱾ ᱦᱮᱸ, ᱮᱢ ᱠᱟᱣᱫᱤᱧ ᱜᱮᱭᱟᱢ ᱟᱫᱚ᱾ ᱟᱫᱚ ᱦᱚᱞᱟ ᱞᱮ ᱧᱩ ᱵᱟᱲᱟᱭᱮᱫ ᱠᱷᱟᱱ ᱛᱮᱦᱮᱧ ᱢᱟ ᱴᱷᱤᱠ ᱢᱟ ᱵᱟᱝ ᱟᱹᱭᱠᱟᱹᱜ ᱠᱟᱱ᱾ ᱪᱤᱠᱟᱹ ᱛᱷᱟᱨ ᱛᱷᱟᱨᱤᱧ ᱟᱹᱭᱠᱟᱹᱣᱮᱫ ᱠᱟᱱ᱾ ᱟᱫᱚᱧ ᱢᱮᱱᱫᱟ ᱛᱷᱚᱲᱟ ᱜᱟᱱᱤᱧ ᱧᱩ ᱧᱚᱜ ᱠᱷᱟᱡ ᱵᱚᱞᱮ ᱵᱟᱨᱟᱵᱟᱹᱨᱤ ᱦᱚᱲᱢᱚ ᱪᱮᱫ᱾ ᱩᱱᱟᱹᱜ ᱜᱮᱢ ᱧᱩᱭᱟ ᱮᱱᱛᱮᱫ, ᱧᱩ ᱱᱟ ᱧᱩ ᱫᱮ ᱢᱟᱹᱨᱤᱭᱟᱹᱢ ᱧᱩᱭᱟ, ᱛᱷᱟᱨ ᱛᱷᱟᱨ ᱵᱟᱠᱷᱟᱡ ᱫᱚ ᱪᱮᱫ ᱮᱢ ᱟᱹᱭᱠᱟᱹᱣᱟ? ᱧᱩ ᱥᱩᱨ ᱨᱮᱫᱚ ᱧᱩᱜ ᱠᱟᱱ ᱜᱮᱭᱟ᱾ ᱩᱱ ᱢᱟ ᱧᱩᱧᱩ ᱜᱮ ᱥᱟᱱᱟ, ᱡᱟᱦᱟᱸ ᱛᱤᱱᱟᱹᱜ ᱮᱢ ᱵᱩᱞ ᱠᱚ, ᱢᱮᱱᱟᱠᱚ, "ᱟᱨᱦᱚᱸ ᱫᱮᱱ, ᱟᱨᱦᱚᱸ ᱫᱮᱱ", ᱛᱤᱱᱟᱹᱜ ᱮᱢ ᱮᱢᱟᱭᱟ ᱩᱱᱟᱹᱜ ᱜᱮᱢ ᱧᱩᱭᱟ᱾ ᱟᱫᱚ ᱦᱚᱞᱟ ᱫᱚᱠᱚ ᱢᱮᱱᱫᱟ ᱵᱟᱝ ᱦᱩᱭ ᱞᱮᱱ ᱛᱮᱫᱚ ᱵᱚᱞᱮ, ᱮᱢᱟᱫ ᱞᱮ ᱛᱟᱦᱮᱱᱟ᱾ ᱟᱫᱚ ᱵᱟᱝ ᱦᱩᱭ ᱞᱮᱱ ᱛᱮᱫᱚ ᱵᱚᱞᱮ ᱟᱨᱦᱚᱸ ᱞᱮ ᱩᱴᱷᱟᱹᱣ ᱠᱮᱫ, ᱟᱨ ᱞᱮ ᱩᱴᱷᱟᱹᱣ ᱠᱮᱫᱟ 50 ᱴᱟᱠᱟ ᱠᱟᱛᱮ᱾ 150 ᱠᱟᱛᱮ ᱜᱮ ᱦᱚᱞᱟ ᱫᱚ ᱮᱢ ᱞᱮᱱᱟ᱾ ᱟᱫᱚ 50 ᱴᱟᱠᱟ ᱠᱟᱛᱮ ᱵᱚᱞᱮ ᱦᱟᱺᱰᱤ ᱥᱮ 20 ᱴᱟᱠᱟ ᱟᱨ ᱚᱸᱰᱮ 30 ᱴᱟᱠᱟ ᱥᱟᱨᱮᱡ ᱮᱱᱟ, ᱚᱱᱟ ᱫᱚ ᱥᱤᱢ ᱥᱮᱫ᱾ ᱚᱸᱰᱮ ᱜᱮᱞᱮ ᱪᱟᱠᱷᱱᱟ ᱠᱮᱫᱟ᱾ ᱟᱫᱚ ᱪᱟᱠᱷᱱᱟ ᱥᱟᱶ ᱤᱭᱟᱹᱛᱮ ᱥᱟᱹᱨᱤ ᱜᱮ ᱤᱧ ᱦᱚᱸ ᱰᱷᱮᱨ ᱤᱧ ᱧᱩ ᱠᱮᱫ ᱞᱮ᱾ ᱛᱚ ᱴᱷᱤᱠ ᱫᱚ ᱴᱷᱤᱠ ᱵᱟᱝ ᱟᱹᱭᱠᱟᱹᱜ ᱠᱟᱱᱟ᱾ ᱟᱫᱚ ᱚᱱᱟᱛᱤᱧ ᱢᱮᱱᱫᱟ ᱯᱚᱭᱥᱟ ᱵᱚᱞᱮ ᱚᱱᱟᱧ ᱮᱢᱟᱢ ᱠᱟᱱᱟ, ᱤᱢᱟᱹᱧ ᱢᱮ᱾ ᱚᱱᱟ ᱯᱚᱭᱥᱟ ᱢᱟ ᱤᱧ ᱢᱟ ᱡᱚᱢ ᱞᱟᱹᱜᱤᱫ ᱮᱢ ᱠᱟᱣᱫᱤᱧ, ᱤᱧ ᱫᱚ ᱪᱤᱠᱟ ᱞᱟᱹᱜᱤᱫ ᱤᱧ ᱮᱢᱟᱢᱟ ᱱᱚᱣᱟ ᱫᱚ? ᱡᱟᱦᱟᱱᱤᱡ ᱫᱤᱠᱩ ᱠᱚ ᱦᱤᱡᱩᱜᱼᱟ, ᱤᱧ ᱫᱚ ᱩᱱ ᱜᱷᱟᱹᱲᱤᱡ ᱤᱧ ᱦᱟᱛᱟᱣᱟ᱾ ᱦᱮᱸ, ᱚᱱᱟ ᱢᱟ ᱮᱱᱛᱮᱫ ᱡᱚᱢ ᱞᱟᱹᱜᱤᱫ ᱤᱧ ᱮᱢᱟᱢ ᱛᱟᱦᱮᱱᱟ᱾ ᱚᱱᱠᱟ ᱦᱟᱱᱮ ᱚᱱᱛᱮ ᱨᱮᱯᱮ ᱧᱩᱭᱟᱯᱮ, ᱡᱚᱢᱟᱯᱮ, ᱟᱨ ᱤᱧ ᱫᱚ ᱵᱚᱞᱮ ᱢᱤᱛᱟᱹᱧ ᱠᱟᱱᱟ, ᱚᱱᱟᱧ ᱮᱢᱟᱜ ᱢᱮᱥᱮ, ᱚᱱᱟ ᱯᱚᱭᱥᱟ ᱫᱮᱱ ᱤᱢᱟᱹᱧ ᱢᱮ᱾ ᱤᱧ ᱫᱚ ᱵᱟᱹᱧ ᱮᱢᱟᱢᱟ᱾ ᱦᱮᱸ ᱛᱚ, ᱟᱫᱚ ᱟᱢ ᱫᱚᱢ ᱢᱮᱱᱫᱟ ᱡᱚᱢ ᱞᱟᱹᱜᱤᱫ ᱮᱢᱟᱭ ᱛᱟᱦᱮᱱᱟ, ᱟᱫᱚ ᱤᱧ ᱦᱚᱸᱛᱚ ᱧᱩᱭ ᱞᱟᱹᱜᱤᱫ ᱤᱧ ᱠᱚᱭᱮᱫ ᱢᱮᱭᱟ᱾ ᱛᱚ ᱦᱚᱞᱟᱢ ᱧᱩ ᱠᱮᱫ? ᱟᱫᱚ ᱟᱫᱚ ᱵᱟᱝ, ᱟᱪᱪᱷᱟ, ᱵᱟᱹᱧ ᱧᱩ ᱵᱟᱲᱟᱭᱟ᱾ ᱛᱮᱦᱮᱧ ᱛᱮ ᱤᱢᱟᱹᱧ ᱢᱮ, ᱟᱫᱚ ᱵᱟᱹᱧ ᱧᱩ ᱵᱟᱲᱟᱭᱟ᱾ ᱥᱟᱯᱷᱟ ᱠᱟᱛᱷᱟᱧ ᱜᱟᱞᱢᱟᱨᱟᱜᱼᱟ ᱤᱧ ᱫᱚ᱾ ᱟᱢ ᱫᱚ ᱚᱱᱠᱟ ᱜᱮᱢ ᱢᱮᱱᱟ᱾ ᱢᱤᱫ ᱫᱤᱱ ᱜᱟᱱ ᱴᱷᱚᱠ ᱠᱟᱜ ᱢᱮ᱾ ᱤᱧ ᱨᱮ ᱵᱟᱢ ᱯᱟᱹᱛᱭᱟᱹᱜ ᱠᱷᱟᱡ ᱫᱚ ᱛᱚᱵᱮ ᱚᱠᱚᱭ ᱨᱮᱢ ᱯᱟᱹᱛᱭᱟᱹᱜᱼᱟ? ᱤᱧ ᱤᱭᱟᱹ ᱫᱚ ᱚᱲᱟᱜ ᱨᱮ ᱢᱩᱰᱟᱹᱝ ᱵᱚᱞᱚᱜ ᱠᱟᱱᱟ, ᱤᱧᱟᱹᱜ ᱚᱲᱟᱜ ᱨᱮ ᱠᱷᱟᱡ ᱟᱯᱮ ᱚᱲᱟᱜ ᱨᱮᱜᱮᱢ ᱛᱟᱦᱮᱸ ᱠᱚᱜᱼᱟ᱾ ᱟᱢ ᱢᱟᱢ ᱦᱮᱸᱫᱮ ᱦᱚᱸ ᱦᱮᱸᱫᱮ ᱜᱮ, ᱪᱤᱞᱤ ᱦᱚᱸ ᱵᱟᱠᱚ ᱛᱩᱞ ᱠᱚᱣᱟ᱾ ᱤᱧ ᱪᱤᱠᱟᱹᱛᱤᱧ ᱯᱟᱹᱛᱭᱟᱹᱜᱼᱟ? ᱟᱨ ᱤᱧ ᱜᱮ ᱵᱟᱢ ᱤᱢᱟᱹᱧ ᱠᱷᱟᱡ ᱫᱚ ᱦᱩᱭᱩᱜᱼᱟ? ᱫᱮ, ᱟᱫᱚ ᱵᱟᱹᱧ ᱧᱩ ᱵᱟᱲᱟᱭᱟ ᱵᱚᱨᱚᱝ᱾ ᱟᱫᱚ ᱜᱷᱩᱨᱤᱭᱟᱹ᱾ ᱱᱚᱣᱟ ᱯᱚᱭᱥᱟ ᱦᱚᱸᱢ ᱠᱚᱭᱮᱧ ᱠᱟᱱᱟ᱾ ᱟᱫᱚ ᱱᱚᱜᱼᱚᱭ᱾ ᱤᱧ ᱫᱚ ᱡᱟᱦᱟᱱᱟᱜ ᱡᱚᱡᱚᱢ ᱥᱟᱱᱟ ᱞᱤᱫᱤᱧ, ᱚᱱᱟ ᱦᱚᱸ ᱵᱟᱢ ᱡᱚᱢ ᱦᱚᱪᱚ᱾ ᱟᱫᱚ ᱱᱚᱜᱼᱚᱭ, ᱟᱸᱡᱚᱢ ᱢᱮ᱾ ᱟᱫᱚ ᱵᱚᱨᱚᱝ ᱦᱟᱱᱛᱮ ᱨᱮ ᱦᱟᱺᱰᱤ ᱠᱚ ᱟᱹᱠᱷᱨᱤᱧᱟ ᱵᱟᱝ, ᱦᱟᱱᱛᱮ ᱨᱮ᱾ ᱟᱫᱚ ᱚᱱᱛᱮ ᱫᱚ ᱵᱚᱨᱚᱝ ᱵᱟᱹᱧ ᱠᱚᱭᱚᱜᱟ᱾ ᱱᱚᱝᱠᱟ ᱠᱚ, ᱱᱚᱝᱠᱟ᱾ ᱟᱨᱤᱧ ᱯᱟᱨᱚᱢᱚᱜᱼᱟ᱾ ᱚᱠᱚᱭ ᱵᱟᱲᱟᱭ ᱪᱮᱫ ᱦᱳᱭ, ᱱᱚᱝᱠᱟ, ᱱᱚᱝᱠᱟᱧ ᱯᱟᱨᱚᱢᱚᱜᱼᱟ᱾ ᱚᱱᱛᱮ ᱵᱚᱨᱚᱝ ᱵᱟᱹᱧ ᱠᱚᱭᱚᱜᱟ᱾ ᱚᱱᱛᱮᱧ ᱠᱚᱭᱚᱜ ᱞᱮᱠᱷᱟᱡ ᱛᱚ ᱧᱩ ᱥᱟᱱᱟᱧᱟ᱾ ᱟᱫᱚ ᱵᱟᱹᱧ ᱠᱚᱭᱚᱜᱟ᱾ ᱵᱟᱹᱜᱤ ᱩᱛᱟᱹᱨᱟᱹᱧ, ᱵᱟᱹᱜᱤ ᱩᱛᱟᱹᱨᱟᱹᱧ᱾ ᱥᱟᱹᱨᱤ, ᱥᱟᱹᱨᱤ᱾ ᱡᱚᱲᱟ ᱠᱚ ᱢᱮᱱ ᱞᱮᱠᱟ ᱠᱚᱥᱚᱢ ᱠᱷᱚᱫᱟ ᱮᱠᱫᱚᱢ, ᱮᱠᱫᱚᱢ ᱵᱟᱹᱜᱤ ᱩᱛᱟᱹᱨᱟᱹᱧ᱾ ᱯᱟᱹᱛᱭᱟᱹᱜ ᱢᱮ, ᱪᱤᱠᱟᱹᱛᱮ ᱵᱟᱢ ᱯᱟᱹᱛᱭᱟᱹᱜ ᱠᱟᱱᱟ? ᱟᱢ ᱫᱚ ᱡᱟᱜᱮ ᱤᱢᱟᱹᱧ, ᱚᱱᱟ ᱯᱚᱭᱥᱟ ᱦᱚᱸᱢ ᱠᱚᱭᱮᱧᱟ᱾ ᱦᱮᱸ ᱢᱟ, ᱟᱫᱚ ᱜᱟᱯᱟ ᱦᱟᱸᱜ ᱤᱧ ᱪᱟᱞᱟᱜᱼᱟ, ᱜᱟᱯᱟ ᱢᱟ 300 ᱠᱟᱛᱮ ᱞᱮ ᱠᱟᱹᱢᱤ᱾ ᱚᱱᱟ ᱜᱟᱯᱟ ᱫᱚ ᱰᱷᱟᱹᱞᱟᱹᱭ ᱦᱩᱭᱩᱜᱼᱟ ᱛᱚ᱾ ᱜᱟᱯᱟ ᱫᱚ ᱦᱟᱸᱜ ᱠᱚ ᱢᱮᱱ, ᱜᱟᱯᱟ ᱫᱚ ᱦᱟᱸᱜ ᱰᱷᱮᱨ ᱜᱮ ᱦᱟᱹᱡᱨᱤ ᱠᱚ ᱮᱢᱚᱜᱼᱟ, 300 ᱥᱮ 400 ᱠᱚ ᱮᱢᱚᱜᱼᱟ᱾ ᱦᱮᱸ, ᱚᱱᱮ ᱟᱨᱦᱚᱸᱧ ᱞᱟᱹᱭᱫᱟ ᱦᱟᱸᱜ᱾ 300 ᱜᱮ, 300 ᱜᱮ᱾ 300 ᱴᱟᱠᱟ ᱫᱚ ᱵᱟᱹᱧ ᱩᱠᱩ ᱞᱮᱠᱷᱟᱡ, ᱟᱪᱪᱷᱟ᱾ ᱦᱮᱸ, ᱦᱮᱸ, ᱞᱟᱹᱭ ᱢᱮ᱾ ᱢᱚᱡᱽ ᱛᱮᱧ ᱠᱚᱭᱮᱫ ᱢᱮᱭᱟ, ᱡᱷᱚᱜᱽᱲᱟ ᱛᱮ ᱵᱟᱝ ᱫᱚ ᱵᱟᱹᱧ ᱠᱚᱭᱮᱫ ᱢᱮᱭᱟ᱾ ᱢᱟᱱᱮ? ᱦᱮᱸ᱾ ᱢᱚᱡᱽ ᱛᱮ ᱤᱢᱟᱹᱧ ᱢᱮ ᱟᱫᱚ᱾ ᱢᱚᱡᱽ ᱛᱮᱜᱮ ᱮᱢᱟ ᱫᱤᱧ᱾ ᱥᱮ ᱨᱟᱸᱜᱟᱣ ᱛᱮ? ᱢᱚᱡᱽ ᱛᱮᱜᱮ᱾ ᱟᱪᱪᱷᱟ, ᱴᱷᱤᱠ ᱜᱮᱭᱟ, ᱱᱚᱜᱼᱚᱭ ᱛᱚᱵᱮ ᱛᱷᱚᱲᱟ ᱜᱟᱱᱤᱧ ᱧᱩ ᱞᱮᱜᱮ᱾ ᱟᱫᱚ ᱵᱟᱹᱧ ᱧᱩ ᱵᱟᱲᱟᱭᱟ᱾ ᱦᱮᱸ᱾ ᱦᱮᱸ, ᱫᱩ, ᱪᱟᱞᱟᱜ ᱢᱮ᱾ ᱦᱮᱸ, ᱟᱫᱚ ᱩᱱᱟᱹᱜ ᱡᱳᱨ ᱫᱚ ᱟᱞᱚᱢ ᱧᱩᱭᱟ᱾ ᱟᱨ ᱦᱚᱲ ᱠᱚ ᱟᱸᱡᱚᱢᱟ, ᱱᱩᱠᱤᱱ ᱫᱚᱠᱤᱱ ᱪᱤᱠᱟ ᱪᱚ ᱠᱤᱥᱱᱤ ᱞᱮᱠᱟ ᱠᱤᱱ ᱟᱹᱲᱤᱥ ᱠᱟᱜᱼᱟ᱾ ᱱᱮ ᱦᱚᱲ ᱦᱚᱸ ᱵᱟᱭ ᱟᱨᱟᱢ ᱦᱚᱪᱚ ᱟᱢᱟ᱾ ᱟᱫᱚ ᱵᱟᱹᱧ ᱧᱩ ᱵᱟᱲᱟᱭᱟ, ᱴᱷᱤᱠ ᱜᱮᱭᱟ, ᱦᱮᱸ᱾ ᱪᱟᱞᱟᱜ ᱢᱮ, ᱦᱮᱸ᱾ ᱢᱚᱡᱽ ᱛᱮ ᱛᱟᱦᱮᱱ, ᱦᱮᱸ᱾ ᱦᱮᱸ᱾ ᱪᱟᱞᱟᱜ ᱢᱮ ᱫᱩ᱾ ᱦᱮᱸ᱾ ᱟᱨ ᱡᱚᱞᱫᱤ ᱜᱮᱧ ᱦᱤᱡᱩᱜᱼᱟ, ᱡᱚᱞᱫᱤ ᱜᱮ᱾ ᱡᱚᱞᱫᱤ ᱦᱤᱡᱩᱜᱼᱟ, ᱮᱠᱫᱚᱢ ᱡᱚᱞᱫᱤ ᱦᱤᱡᱩᱜᱼᱟ, ᱟᱞᱚᱢ ᱪᱤᱱᱛᱟᱹᱜᱼᱟ ᱟᱢ ᱫᱚ᱾ ᱦᱮᱨᱮ, ᱦᱮᱨᱮ᱾ 100 ᱯᱚᱭᱥᱟᱭ ᱮᱢᱟᱣᱟᱫᱤᱧ ᱛᱟᱦᱮᱱᱟ, ᱚᱱᱟ ᱯᱚᱭᱥᱟ ᱦᱚᱸᱭ ᱠᱚᱭ ᱤᱫᱤ ᱠᱤᱫᱤᱧᱟ᱾ ᱟᱨ ᱟᱹᱰᱤ ᱡᱚᱡᱚᱢ ᱥᱟᱱᱟ ᱞᱤᱫᱤᱧᱟ᱾ ᱚᱱᱟ ᱯᱚᱭᱥᱟ ᱦᱚᱸᱭ ᱨᱮᱡ ᱤᱫᱤ ᱠᱤᱫᱤᱧᱟ᱾ ᱟᱨ ᱵᱟᱹᱧ ᱮᱢᱟᱭ ᱠᱷᱟᱡ ᱢᱟᱭ ᱫᱟᱫᱟᱞᱟᱭ᱾ ᱚᱱᱟ ᱵᱚᱛᱚᱨ ᱛᱮ ᱤᱧ ᱮᱢᱟᱣᱟᱫᱮᱭᱟᱹᱧ᱾ ᱢᱟ ᱛᱤᱱᱟᱹᱜ ᱟᱸᱥ ᱠᱟᱛᱮᱧ ᱫᱚᱦᱚ ᱟᱠᱟᱫ ᱛᱟᱦᱮᱱᱟ ᱚᱱᱟ ᱯᱚᱭᱥᱟ, ᱵᱚᱞᱮ ᱡᱟᱦᱟᱱᱟᱜ ᱦᱟᱸᱜ ᱠᱚ ᱟᱹᱜᱩᱭᱟ, ᱵᱚᱞᱮ ᱩᱱ ᱜᱷᱟᱹᱲᱤᱡ ᱤᱧ ᱦᱟᱛᱟᱣᱟ ᱟᱨᱤᱧ ᱡᱚᱢᱟ᱾ ᱚᱱᱟ ᱟᱸᱥ ᱦᱚᱸ ᱪᱷᱩᱴᱟᱹᱣ ᱮᱱ ᱛᱤᱧᱟᱹ ᱱᱤᱛᱚᱜ᱾ ᱚᱱᱟ ᱛᱮᱜᱮ ᱛᱚᱠᱚ ᱢᱮᱱᱟ, ᱜᱤᱫᱽᱨᱟᱹᱣᱟᱜ ᱩᱞᱤ ᱫᱟᱜ ᱡᱚᱨᱚᱜ ᱠᱷᱟᱡ, ᱢᱮᱱᱟᱠᱚ, "ᱪᱮᱫ ᱪᱚ ᱵᱟᱭ ᱡᱚᱢ ᱞᱮᱫᱟ", ᱚᱱᱟ ᱛᱮᱜᱮ ᱩᱱᱤ ᱜᱤᱫᱽᱨᱟᱹᱣᱟᱜ ᱩᱞᱤ ᱫᱟᱜ ᱫᱚ ᱡᱚᱨᱚᱜ ᱠᱟᱱᱟ᱾ ᱟᱫᱚ ᱩᱱᱤ ᱢᱟ ᱚᱱᱟ ᱯᱚᱭᱥᱟ ᱦᱚᱸᱭ ᱠᱚᱭ ᱤᱫᱤ ᱠᱤᱫᱤᱧᱟ᱾ ᱟᱡ ᱜᱮ ᱧᱮᱞᱚᱜ, ᱱᱤᱝᱠᱟᱱ ᱦᱚᱲ ᱫᱚ ᱪᱮᱫ ᱮ ᱧᱮᱞ ᱢᱮᱭᱟ ᱡᱮ ᱡᱚᱢ ᱥᱟᱱᱟ ᱢᱮ ᱨᱮᱦᱚᱸ ᱟᱨ ᱪᱮᱫ ᱦᱚᱸ ᱵᱟᱭ ᱟᱹᱜᱩ ᱢᱮᱭᱟ᱾ ᱚᱱᱟ ᱯᱚᱭᱥᱟ ᱦᱚᱸᱭ ᱠᱚᱭ ᱤᱫᱤ ᱠᱤᱫᱤᱧᱟ᱾ ᱟᱨ ᱵᱟᱹᱧ ᱮᱢᱟᱣᱟᱭ ᱠᱷᱟᱡ ᱢᱟ ᱦᱟᱺᱰᱤ ᱧᱩ ᱵᱩᱞ ᱠᱟᱛᱮ ᱦᱤᱡᱩᱜ ᱟᱨ ᱡᱷᱚᱜᱽᱲᱟᱧᱟ, ᱫᱟᱞᱮᱧᱟ᱾ ᱚᱱᱟ ᱵᱚᱛᱚᱨ ᱛᱮ ᱚᱱᱟ ᱦᱚᱸᱧ ᱮᱢᱟᱣᱟᱫᱮᱭᱟ᱾ ᱤᱢᱟᱹᱧᱟ ᱠᱚ ᱥᱮ ᱵᱟᱠᱚ ᱤᱢᱟᱹᱧᱟ? ᱱᱤᱛ ᱢᱟ ᱢᱮᱨᱮᱞ ᱢᱮᱨᱮᱞ ᱤᱧ ᱟᱹᱭᱠᱟᱹᱜ ᱠᱟᱱᱟ᱾ ᱱᱚᱣᱟ ᱫᱚ ᱢᱤᱫ ᱵᱚᱛᱚᱞ ᱢᱟ ᱦᱩᱭᱩᱜ ᱛᱤᱧ ᱜᱮ, ᱟᱨ ᱪᱟᱠᱷᱱᱟᱧ ᱡᱚᱢᱟ ᱵᱟᱨ ᱯᱷᱩᱲᱩᱜ, ᱛᱚ ᱯᱚᱭᱥᱟ ᱢᱟ ᱪᱟᱵᱟᱜ ᱠᱟᱱ᱾ ᱟᱪᱪᱷᱟ, ᱴᱷᱤᱠ ᱜᱮᱭᱟ, ᱜᱟᱯᱟ ᱢᱟᱧ ᱠᱟᱹᱢᱤ ᱜᱮᱭᱟ, ᱡᱟᱦᱟᱱᱟᱜ ᱛᱚ ᱡᱟᱦᱟᱱᱟᱜ ᱢᱮᱱ ᱠᱷᱟᱡ ᱢᱟ ᱩᱯᱟᱹᱭ ᱢᱟᱧ ᱞᱟᱜᱟᱣ ᱜᱮ᱾ ᱤᱧ ᱜᱮ ᱤᱧᱟᱹᱜ ᱠᱟᱹᱢᱤ ᱯᱚᱭᱥᱟ ᱤᱧ ᱜᱮ ᱵᱟᱭ ᱤᱢᱟᱹᱧᱟ᱾ ᱩᱱᱤ ᱢᱟ ᱯᱚᱭᱥᱟᱧ ᱧᱮᱞ ᱮᱫᱟ, ᱠᱷᱚᱨᱪᱟ ᱦᱚᱸ ᱵᱟᱝ ᱥᱟᱱᱟᱭᱮᱫᱤᱧ᱾ ᱟᱥᱟᱧ ᱪᱟᱞᱟᱣ ᱞᱮᱱ᱾ ᱚᱠᱟ ᱥᱮᱫ ᱪᱚ ᱪᱟᱞᱟᱣ ᱟᱠᱟᱱ ᱱᱩᱭ ᱫᱚ᱾ ᱚᱱᱟ ᱯᱚᱭᱥᱟ ᱦᱚᱸ ᱵᱟᱝ ᱫᱚ ᱧᱩ ᱪᱟᱵᱟ ᱠᱮᱫᱟᱭ ᱪᱮᱫ ᱪᱚ᱾ ᱪᱤᱠᱟᱛᱮ ᱱᱤᱛ ᱦᱚᱸ ᱵᱟᱭ ᱦᱤᱡᱩᱜ ᱠᱟᱱᱟ ᱪᱚ? ᱵᱩᱞ ᱠᱟᱛᱮ ᱚᱠᱟ ᱥᱮᱫ ᱨᱮᱪᱚᱭ ᱜᱤᱛᱤᱡ ᱟᱠᱟᱱ᱾ ᱦᱟᱯᱳᱭ ᱧᱮᱞ ᱟᱹᱜᱩ ᱞᱟᱭ ᱜᱤᱧ, ᱪᱟᱞᱟᱣ ᱞᱮᱱ ᱜᱮ᱾ ᱱᱩᱜᱼᱩ ᱱᱚᱰᱮ, ᱱᱩᱜᱼᱩ ᱱᱚᱰᱮ ᱧᱮᱞ ᱢᱮ, ᱥᱟᱹᱨᱤᱜᱮ ᱧᱩ ᱠᱟᱛᱮ ᱜᱤᱛᱤᱡ ᱟᱠᱟᱱᱟ᱾ ᱢᱟᱥᱮ, ᱟᱫᱚ ᱱᱩᱱᱟᱹᱜ ᱧᱩ ᱫᱚ, ᱟᱪᱪᱷᱟ, ᱟᱢ ᱫᱚ ᱯᱚᱭᱥᱟᱢ ᱠᱚᱭ ᱤᱫᱤ ᱠᱤᱫᱤᱧᱟ, ᱚᱱᱟ ᱯᱚᱭᱥᱟ ᱦᱚᱸ ᱡᱟᱹᱱᱤᱡ ᱥᱟᱱᱟᱢᱮ ᱧᱩ ᱪᱟᱵᱟ ᱠᱮᱫᱟᱭ ᱱᱩᱭ ᱫᱚ᱾ ᱱᱚᱜᱼᱚ ᱱᱚᱝᱠᱟᱱ ᱠᱚ ᱵᱟᱵᱟ ᱦᱚᱲ ᱫᱚ ᱢᱟ, ᱪᱮᱫ ᱵᱟᱝ ᱮ ᱢᱮᱛᱟᱣᱟᱭ, ᱵᱩᱡᱷᱟᱹᱣ ᱜᱮ ᱵᱟᱭ ᱵᱩᱡᱷᱟᱹᱣᱟ᱾ ᱤᱧ ᱦᱚᱦᱚ ᱞᱟᱜᱟᱭ ᱞᱟᱹᱜᱤᱫ᱾ ᱵᱮᱨᱮᱫ ᱢᱮ, ᱫᱮᱞᱟ ᱚᱲᱟᱜ ᱛᱮ, ᱱᱚᱛᱮ ᱨᱮᱫᱚ ᱚᱠᱟᱨᱮᱢ ᱜᱤᱛᱤᱡ ᱠᱟᱱᱟ? ᱟᱪᱪᱷᱟ, ᱦᱮᱸ? ᱢᱟᱥᱮ, ᱢᱟ ᱧᱮᱞ ᱢᱮ, ᱱᱚᱝᱠᱟ ᱛᱚᱣᱟ ᱪᱮᱛᱟᱱ ᱠᱚᱨᱮᱢ ᱜᱤᱛᱤᱡ ᱟᱠᱟᱱᱟ ᱟᱢ ᱫᱚ᱾ ᱵᱩᱡᱽ ᱥᱩᱡᱽ ᱫᱚ ᱦᱮᱱᱟᱜ ᱛᱟᱢᱟ ᱥᱮ ᱵᱟᱹᱱᱩᱜ ᱛᱟᱢᱟ? ᱵᱟᱵᱟ ᱦᱚᱲ ᱫᱚ ᱧᱩ ᱵᱩᱞ ᱞᱮᱱ ᱠᱷᱟᱡ ᱠᱚ ᱱᱚᱜᱼᱚ ᱱᱚᱝᱠᱟ, ᱵᱟᱝ ᱫᱚ ᱤᱡ ᱢᱮᱱᱟᱜ, ᱵᱟᱝ ᱫᱚ ᱪᱮᱫ ᱢᱮᱱᱟᱜ, ᱚᱱᱟ ᱪᱮᱛᱟᱱ ᱠᱚᱨᱮᱢ ᱜᱤᱛᱤᱡ ᱵᱟᱲᱟᱭᱟ᱾ ᱟᱨ ᱦᱟᱱᱮ ᱟᱫᱚᱢ ᱪᱟᱞᱟᱜᱼᱟ ᱰᱟᱵᱟᱠ ᱰᱩᱵᱩᱠ ᱟᱨ ᱵᱮᱜᱚᱨ ᱰᱟᱹᱵᱽᱨᱟᱹ ᱛᱮ, ᱵᱮᱜᱚᱨ ᱟᱹᱨᱩᱵ ᱛᱮ ᱦᱟᱱᱮᱢ ᱜᱤᱛᱤᱡ ᱮᱱᱟ ᱟᱫᱚ᱾ ᱪᱷᱤ, ᱱᱚᱝᱠᱟ ᱫᱚ᱾ ᱦᱮᱸ, ᱵᱮᱨᱮᱫ ᱢᱮ, ᱵᱮᱨᱮᱫ ᱢᱮ᱾ ᱫᱮᱞᱟ, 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 ᱚᱲᱟᱜ ᱛᱮ ᱫᱮᱞᱟ᱾ ᱵᱮᱨᱮᱫ ᱢᱮ᱾ ᱵᱮᱨᱮᱫ ᱢᱮ ᱫᱮᱞᱟ᱾ ᱢᱟ, ᱢᱟᱥᱮ, ᱟᱫᱚ ᱤᱧ ᱫᱚ ᱵᱷᱟᱞᱟᱧ ᱪᱮᱠᱟ ᱤᱫᱤᱭᱮᱭᱟ? ᱢᱟ, ᱱᱚᱰᱮᱧ ᱤᱠᱟᱹ ᱦᱚᱴᱚᱣᱟᱭ ᱛᱮᱦᱚᱸ ᱵᱟᱝ ᱡᱩᱛᱩᱜᱼᱟ᱾ ᱟᱨ ᱵᱟᱢ ᱤᱫᱤᱭᱮ ᱠᱷᱟᱡ ᱦᱟᱸᱜ ᱱᱤᱭᱟᱹ ᱜᱮ ᱦᱟᱸᱜ ᱵᱟᱭ ᱢᱮᱱᱟ, ᱵᱟᱢ ᱧᱮᱞ ᱞᱤᱫᱤᱧᱟ, ᱵᱟᱢ ᱛᱚᱞᱟᱥ ᱞᱤᱫᱤᱧᱟ᱾ ᱛᱤᱱᱟᱹᱜ ᱢᱩᱥᱠᱤᱞ ᱤᱧ ᱟᱹᱭᱠᱟᱹᱣ ᱮᱫᱟ ᱤᱧ ᱫᱚ᱾ ᱤᱧ ᱫᱚ ᱱᱚᱜᱼᱚ ᱱᱚᱝᱠᱟ ᱢᱤᱱᱟᱹᱧᱟ, ᱟᱨ ᱱᱩᱭ ᱫᱚ ᱦᱟᱺᱰᱤ ᱠᱚᱭᱮ ᱧᱩ ᱵᱟᱲᱟᱭᱟ, ᱪᱮᱫ ᱪᱤᱱᱛᱟᱹ ᱯᱷᱤᱠᱤᱨ ᱜᱮ ᱵᱟᱭ ᱟᱹᱭᱠᱟᱹᱣ ᱫᱟᱭ᱾ ᱟᱫᱚ ᱤᱧ ᱫᱚ ᱪᱤᱠᱟᱹ ᱠᱟᱛᱮᱧ ᱤᱫᱤᱭᱮᱭᱟ ᱱᱩᱭ ᱫᱚ? ᱟᱪᱪᱷᱟ, ᱟᱨ ᱱᱚᱣᱟ ᱠᱚᱨᱮ ᱚᱠᱚᱭ ᱦᱚᱲ ᱦᱚᱸ ᱵᱟᱹᱱᱩᱜ ᱠᱚᱣᱟ, ᱚᱠᱚᱭ ᱦᱚᱸ ᱵᱟᱹᱧ ᱧᱮᱞ ᱧᱟᱢᱮᱫ ᱠᱚᱣᱟ, ᱟᱫᱚ ᱪᱤᱠᱟᱹ ᱤᱫᱤᱭᱮᱭᱟᱹᱧ ᱤᱧ ᱫᱚ? ᱵᱮᱨᱮᱫ ᱢᱮ ᱢᱟ ᱫᱮᱞᱟᱝ, ᱚᱲᱟᱜ ᱛᱮ ᱫᱮᱞᱟ, ᱵᱮᱨᱮᱫ ᱢᱮ ᱫᱮᱞᱟ᱾ ᱱᱤᱛ ᱜᱮ ᱵᱟᱹᱧ ᱵᱮᱨᱮᱫ ᱤᱫᱤ ᱞᱮᱢ ᱠᱷᱟᱡ, ᱱᱚᱣᱟ ᱦᱚᱸ ᱪᱟᱞᱟᱣ ᱠᱟᱛᱮ ᱦᱟᱸᱜ ᱮᱢ ᱡᱷᱚᱜᱽᱲᱟᱧᱟ, ᱢᱤᱛᱟᱹᱧᱟᱢ ᱤᱧ ᱫᱚ ᱵᱟᱢ ᱛᱚᱞᱟᱥ ᱤᱫᱤᱧ ᱠᱟᱱᱟ, ᱵᱟᱢ ᱧᱮᱞᱮᱧ ᱠᱟᱱᱟ᱾ ᱟᱨ ᱱᱤᱛᱚᱜ ᱢᱟᱧ ᱦᱚᱦᱚᱣᱟᱢ ᱠᱟᱱᱟ, ᱟᱢ ᱫᱤᱥᱟᱹ ᱦᱚᱸ ᱵᱟᱢ ᱫᱤᱥᱟᱹᱭᱮᱫᱟ᱾ ᱟᱨ ᱚᱠᱚᱭ ᱦᱚᱲ ᱦᱚᱸ ᱵᱟᱹᱱᱩᱜ ᱠᱚᱣᱟ ᱱᱚᱣᱟ ᱠᱚᱨᱮ᱾ ᱧᱚᱛᱟᱧ ᱮᱨᱟ ᱴᱷᱮᱱᱤᱧ ᱪᱟᱞᱟᱜᱼᱟ, ᱩᱱᱤᱜᱤᱧ ᱢᱮᱛᱟᱭᱟ, "ᱫᱤᱫᱤ, ᱫᱮᱞᱟ ᱟᱹᱜᱩ ᱠᱟᱭᱟ᱾" ᱟᱡ ᱢᱟ ᱵᱟᱭ ᱵᱮᱨᱮᱫ ᱠᱟᱱ᱾ ᱦᱟᱯᱮᱧ ᱪᱟᱞᱟᱣ ᱞᱮᱱ ᱜᱮ, ᱧᱚᱛᱟᱧ ᱮᱨᱟ ᱜᱤᱧ ᱢᱮᱛᱟᱭᱟ, "ᱫᱮᱞᱟ ᱞᱟᱝ ᱟᱹᱜᱩ ᱠᱟᱭᱟ ᱫᱤ᱾" ᱧᱚᱛᱟᱧ ᱮᱨᱟ ᱴᱷᱮᱱ ᱤᱧ ᱪᱟᱞᱟᱣ ᱞᱮᱱ ᱜᱮ, ᱢᱮᱱᱟᱭ ᱥᱮ ᱵᱟᱹᱱᱩᱭᱟ ᱩᱱᱤ ᱦᱚᱸ ᱚᱲᱟᱜ ᱨᱮ᱾ ᱤᱧ ᱢᱟ ᱧᱮᱞ ᱟᱹᱜᱩ ᱠᱮᱫᱮ, ᱚᱱᱛᱮ ᱨᱮ ᱵᱩᱞ ᱠᱟᱛᱮ ᱜᱤᱛᱤᱡ ᱟᱠᱟᱱᱟ᱾ ᱟᱫᱚ ᱢᱟ, ᱦᱚᱲ ᱦᱚᱸᱧ ᱠᱚᱭᱚᱜ ᱵᱟᱲᱟ ᱠᱮᱫ ᱠᱚᱣᱟ, ᱦᱚᱲ ᱦᱚᱸ ᱵᱟᱹᱧ ᱧᱮᱞ ᱧᱟᱢ ᱞᱮᱫ ᱠᱚᱣᱟ᱾ ᱟᱨ ᱚᱠᱚᱭ ᱦᱚᱲᱮᱢ ᱦᱚᱦᱚᱣᱟᱭᱟ? ᱧᱚᱛᱟᱧ ᱮᱨᱟ ᱜᱤᱧ ᱢᱮᱛᱟᱭᱟ, "ᱮ ᱫᱤᱫᱤ, ᱞᱟᱝ ᱜᱚᱲᱚᱣᱟᱹᱧ ᱢᱮ, ᱟᱹᱜᱩ ᱠᱟᱭᱟᱞᱟᱝ᱾" ᱫᱟᱫᱤ, ᱡᱚᱜ ᱫᱟᱭᱮᱢ? ᱦᱮᱸ, ᱡᱚᱜ ᱫᱟᱹᱧ᱾ ᱪᱮᱫ, ᱡᱤᱨᱟᱹᱜ ᱢᱮ, ᱚᱸᱰᱮ ᱫᱩᱲᱩᱵ ᱢᱮ ᱯᱤᱸᱰᱟᱹ ᱨᱮ᱾ ᱦᱮᱸ, ᱡᱤᱨᱟᱹᱜ ᱟᱹᱧ᱾ ᱫᱩᱲᱩᱵ ᱡᱤᱨᱟᱹᱜ ᱢᱮ᱾ ᱟᱢ ᱥᱮᱫ ᱜᱮ ᱵᱚᱞᱮᱧ ᱦᱮᱡ ᱠᱟᱱᱟ ᱫᱤ᱾ ᱟᱢ ᱥᱮᱫ ᱜᱤᱧ ᱦᱮᱡ ᱠᱟᱱ᱾ ᱤᱧ ᱥᱮᱫ ᱜᱮ? ᱦᱮᱸ᱾ ᱪᱮᱫ ᱟᱫᱚ ᱢᱚᱡᱽ ᱛᱮᱜᱮ? ᱦᱮᱸ, ᱢᱚᱡᱽ ᱫᱚ ᱢᱚᱡᱽ ᱛᱮᱜᱤᱧ ᱦᱮᱡ ᱠᱟᱱᱟ᱾ ᱵᱚᱞᱮ ᱦᱩᱰᱤᱧᱤᱡ᱾ ᱪᱤᱠᱟᱹᱭᱮᱱᱟ ᱦᱩᱰᱤᱧᱤᱡ? ᱧᱩ ᱵᱩᱞ ᱠᱟᱛᱮ ᱚᱱᱛᱮ ᱨᱮ ᱜᱤᱛᱤᱡ ᱟᱠᱟᱱ, ᱦᱚᱦᱚ ᱵᱟᱲᱟ ᱟᱫᱤᱧ, ᱵᱟᱭ ᱵᱮᱨᱮᱫ ᱠᱟᱱ᱾ ᱟᱫᱚ ᱦᱚᱲ ᱦᱚᱸᱧ ᱠᱚᱭᱚᱜ ᱵᱟᱲᱟ ᱠᱮᱫ ᱠᱚ, ᱚᱠᱚᱭ ᱦᱚᱸ ᱵᱟᱹᱱᱩᱜ ᱠᱚ ᱦᱚᱲ ᱦᱚᱸ᱾ ᱟᱫᱚᱧ ᱢᱮᱱᱫᱟ ᱵᱚᱞᱮ, ᱟᱹᱜᱩ ᱠᱟᱭᱟᱞᱟᱝ ᱫᱮᱞᱟ ᱵᱚᱞᱮ, ᱜᱚᱲᱚᱣᱟᱹᱧ ᱢᱮ᱾ ᱧᱩ ᱠᱟᱛᱮ ᱜᱩᱲᱫᱟᱹᱝ ᱟᱠᱟᱱ? ᱟᱫᱚ ᱮᱢᱟᱫᱤᱧ 100 ᱯᱚᱭᱥᱟᱭ ᱮᱢᱟᱫᱤᱧ ᱛᱟᱦᱮᱱᱟ, ᱡᱟᱦᱟᱱᱟᱜ ᱵᱚᱞᱮᱧ ᱦᱟᱛᱟᱣᱟ, ᱡᱚᱡᱚᱢ ᱥᱟᱱᱟᱭᱮᱫᱤᱧᱟ ᱵᱚᱞᱮ, ᱱᱚᱛᱮ ᱵᱚᱞᱮ ᱫᱤᱠᱩ ᱠᱚᱠᱚ ᱟᱹᱜᱩᱭᱟ, ᱩᱱ ᱜᱷᱟᱹᱲᱤᱡ ᱤᱧ ᱦᱟᱛᱟᱣᱟ ᱟᱨᱤᱧ ᱡᱚᱢᱟ᱾ ᱚᱱᱟ ᱯᱚᱭᱥᱟ ᱦᱚᱸᱭ ᱠᱚᱭ ᱤᱫᱤ ᱠᱤᱫᱤᱧᱟᱭ᱾ ᱟᱨ ᱵᱟᱹᱧ ᱮᱢᱟᱭ ᱠᱷᱟᱡ ᱢᱟ ᱡᱷᱚᱜᱽᱲᱟᱭᱤᱧ, ᱫᱟᱞᱮᱧ᱾ ᱮ ᱢᱟ ᱵᱷᱟᱞᱟ ᱦᱟᱭ ᱨᱮ, ᱵᱟᱵᱟ ᱦᱚᱲ ᱫᱚᱠᱚ ᱚᱱᱠᱟᱱ ᱜᱮᱭᱟ ᱴᱤ᱾ ᱮᱠᱫᱚᱢ᱾ ᱢᱟ ᱮᱱᱛᱮ, ᱢᱟᱥᱮ, ᱚᱱᱟ ᱦᱚᱸᱭ ᱠᱚᱭ ᱠᱮᱫ ᱢᱮ᱾ ᱦᱮᱸ, ᱚᱱᱟ ᱦᱚᱸ ᱠᱚᱭ ᱤᱫᱤ ᱠᱮᱫᱤᱧᱟ᱾ ᱛᱤᱱᱟᱹᱜ ᱤᱧ ᱢᱮᱱᱮᱫ ᱠᱟᱱ ᱛᱟᱦᱮᱱᱟ ᱵᱚᱞᱮ ᱤᱧ ᱡᱚᱢᱟᱜ ᱤᱧ ᱦᱟᱛᱟᱣ ᱡᱚᱝ ᱱᱟᱦᱟᱜ᱾ ᱰᱷᱮᱨ ᱛᱮᱜᱮ ᱛᱮ ᱮᱠᱫᱚᱢ ᱦᱩᱰᱤᱧᱤᱡ ᱫᱚ ᱟᱯᱮ ᱨᱮᱱ ᱫᱚ ᱦᱟᱺᱰᱤ ᱫᱚᱭ ᱧᱩᱭᱟ ᱛᱮ᱾ ᱟᱞᱮ ᱦᱚᱸ ᱟᱡ ᱢᱟᱨᱟᱝᱵᱟ ᱚᱱᱠᱟᱱ ᱠᱟᱱ ᱛᱟᱦᱮᱸᱫ ᱜᱮᱭᱟ᱾ ᱱᱮᱛᱟᱨ ᱫᱚ ᱩᱱᱟᱹᱜ ᱫᱚ ᱵᱚᱞᱮ ᱵᱟᱭ ᱧᱩᱭᱮᱫᱟ, ᱧᱩ ᱫᱚ ᱧᱩ ᱜᱮ ᱵᱚᱞᱮ᱾ ᱦᱮᱸ᱾ ᱱᱮᱛᱟᱨ ᱫᱚ ᱩᱱᱟᱹᱜ ᱫᱚ ᱵᱚᱞᱮ ᱵᱟᱭ ᱧᱩᱭᱮᱫᱟ, ᱵᱟᱹᱜᱤ ᱧᱚᱜ ᱟᱠᱟᱫᱟᱭ᱾ ᱵᱟᱵᱟ ᱦᱚᱲ ᱫᱚ ᱟᱨᱦᱚᱸ ᱰᱷᱮᱨ ᱛᱮᱫ ᱠᱚ ᱚᱱᱠᱟᱱ ᱜᱮᱭᱟ, ᱡᱟᱵ ᱟᱨᱦᱚᱸ ᱦᱚᱲᱢᱚ ᱨᱮ ᱜᱤᱫᱽᱨᱟᱹ ᱠᱚ ᱛᱟᱦᱮᱱᱟ, ᱟᱨ ᱛᱮᱫ ᱜᱮ ᱦᱟᱺᱰᱤ ᱠᱚ ᱧᱩᱭᱟ, ᱟᱨ ᱛᱮᱫ ᱜᱮᱠᱚ ᱫᱟᱬᱟᱱᱟ᱾ ᱢᱩᱥᱠᱤᱞ ᱜᱮᱢ ᱵᱩᱡᱷᱟᱹᱣ ᱠᱮᱭᱟ᱾ ᱦᱮᱸ, ᱟᱫᱚ ᱚᱱᱟ ᱠᱚᱨᱮ ᱚᱠᱚᱭ ᱦᱚᱸ ᱵᱟᱢ ᱧᱟᱢ ᱞᱮᱫ ᱠᱚᱣᱟ ᱠᱚᱲᱟ ᱜᱤᱫᱽᱨᱟᱹ ᱠᱚ? ᱵᱟᱹᱱᱩᱜ ᱠᱚᱣᱟ, ᱟᱫᱚᱧ ᱧᱮᱞ ᱵᱟᱲᱟ ᱠᱮᱫ ᱠᱚᱣᱟᱹᱧ, ᱦᱚᱦᱚ ᱦᱚᱧ ᱦᱚᱦᱚ ᱵᱟᱲᱟ ᱟᱫᱮᱭᱟ, ᱵᱟᱭ ᱵᱮᱨᱮᱫ ᱠᱟᱱᱟ ᱵᱮᱨᱮᱫ ᱦᱚᱸ᱾ ᱦᱮᱸ᱾ ᱫᱮᱞᱟ ᱞᱟᱝ ᱟᱹᱜᱩ ᱠᱟᱭᱟ ᱫᱤ᱾ ᱴᱷᱤᱠ ᱜᱮᱭᱟ, ᱟᱪᱪᱷᱟ, ᱪᱟᱞᱟᱜ ᱟᱞᱟᱝ᱾ ᱟᱫᱚ ᱚᱠᱟ ᱠᱟᱛᱮ ᱞᱟᱝ ᱟᱹᱜᱩᱭᱮᱭᱟ ᱴᱤ? ᱪᱤᱠᱟ ᱠᱟᱛᱮ ᱟᱫᱚ ᱞᱟᱝ ᱟᱹᱜᱩᱭᱮᱭᱟ? ᱩᱱᱤ ᱦᱚᱦᱚᱣᱟᱭ ᱨᱮᱦᱚᱸ ᱫᱤᱥᱟᱹᱭᱟ, ᱵᱟᱭ ᱫᱤᱥᱟᱹᱭᱟ᱾ ᱟᱨ ᱦᱚᱲ ᱦᱚᱸ ᱵᱟᱹᱱᱩᱜ ᱠᱚ, ᱠᱟᱹᱢᱤ ᱠᱚ ᱥᱮᱱ ᱪᱟᱵᱟᱣ ᱟᱠᱟᱱ᱾ ᱟᱹᱰᱤ ᱢᱩᱥᱠᱤᱞ᱾ ᱢᱤᱫᱴᱮᱡ ᱰᱟᱝ ᱞᱟᱝ ᱤᱫᱤᱭᱟ ᱟᱨ ᱵᱟᱵᱮᱨ ᱞᱟᱝ ᱤᱫᱤᱭᱟ᱾ ᱦᱮᱸ᱾ ᱦᱚᱦᱚ ᱵᱟᱲᱟᱣᱟᱭᱟᱞᱟᱝ, ᱵᱟᱭ ᱵᱮᱨᱮᱫ ᱠᱷᱟᱡ, ᱦᱮᱸ, ᱛᱚᱞᱮᱭᱟᱞᱟᱝ ᱦᱟᱱᱛᱮ ᱱᱟᱛᱮ ᱟᱨ ᱜᱚᱜ ᱠᱟᱛᱮ ᱞᱟᱝ ᱟᱹᱜᱩᱭᱮᱭᱟ᱾ ᱮᱱ ᱦᱚᱸᱞᱟᱝ ᱟᱹᱜᱩᱭᱮᱭᱟ ᱚᱲᱟᱜ ᱛᱮ᱾ ᱦᱮᱸ ᱫᱤ, ᱴᱷᱤᱠ ᱜᱮᱢ ᱢᱮᱱᱫᱟ ᱱᱚᱣᱟ ᱫᱚ᱾ ᱦᱮᱸ ᱥᱮ ᱵᱟᱝ? ᱦᱮᱸ᱾ ᱛᱤᱱᱟᱹᱜ ᱟᱪᱪᱷᱟ ᱚᱸᱰᱮ ᱜᱤᱛᱤᱡ ᱠᱚᱜᱼᱟ ᱚᱱᱛᱮ ᱨᱮ᱾ ᱦᱮᱸ? ᱦᱮᱸ, ᱦᱮᱸ᱾ ᱢᱤᱫᱴᱷᱮᱡ ᱵᱩᱫᱷᱤ ᱠᱟᱜ ᱛᱟᱞᱟᱝ ᱢᱮ᱾ ᱮᱠᱫᱚᱢ, ᱱᱩᱭ ᱫᱚ ᱰᱟᱝᱨᱟ ᱞᱮᱠᱟ ᱞᱟᱝ ᱛᱚᱞᱮᱭᱟ, ᱦᱟᱱᱛᱮ ᱱᱟᱛᱮ ᱡᱟᱸᱜᱟ ᱞᱟᱝ ᱛᱚᱞᱮᱭᱟ ᱟᱨ ᱛᱤ ᱞᱟᱝ ᱛᱚᱞᱮᱭᱟ᱾ ᱦᱮᱸ᱾ ᱟᱨ ᱢᱤᱫᱴᱷᱮᱡ ᱰᱟᱝ ᱞᱟᱝ ᱤᱫᱤᱭᱟ, ᱞᱟᱝ ᱜᱚᱜ ᱟᱹᱜᱩᱭᱮᱭᱟ, ᱴᱟᱰᱟ ᱜᱚᱜ ᱟᱹᱜᱩᱭᱮᱭᱟ, ᱵᱟᱝ? ᱦᱮᱸ᱾ ᱦᱮᱸ ᱫᱤ, ᱴᱷᱤᱠ ᱜᱮᱢ ᱢᱮᱱᱫᱟ᱾ ᱤᱱᱟᱹ ᱠᱷᱟᱡ ᱦᱚᱲ ᱦᱚᱸᱠᱚ ᱢᱮᱱᱟ, "ᱪᱤᱠᱟᱹ ᱤᱫᱤᱭᱟ ᱠᱤᱱ ᱱᱩᱠᱤᱱ ᱫᱚ ᱟᱹᱠᱤᱱ ᱧᱟᱛᱭᱟ ᱮᱨᱟ ᱛᱮ?" ᱦᱮᱸ, ᱦᱮᱸ, ᱦᱮᱸ᱾ ᱦᱮᱸ, ᱤᱱᱟᱹ ᱠᱷᱟᱡ ᱞᱟᱡᱟᱜ ᱟᱭ᱾ ᱦᱮᱸ, ᱤᱱᱟᱹ ᱠᱷᱟᱡ ᱦᱚᱲ ᱦᱚᱸᱠᱚ ᱢᱮᱱᱟ, ᱦᱮᱸ, ᱥᱟᱹᱨᱤ ᱜᱮ ᱪᱤᱠᱟᱹᱭ ᱜᱮᱭᱟ ᱠᱤᱱ ᱱᱩᱭ ᱫᱚ, ᱵᱟᱝ? ᱪᱤᱠᱟᱹᱭ ᱜᱮᱭᱟ ᱠᱤᱱ ᱱᱩᱭ ᱟᱨ ᱟᱡ ᱦᱚᱸ ᱞᱟᱡᱟᱜᱼᱟ᱾ ᱦᱮᱸ᱾ ᱦᱮᱸ᱾ ᱴᱷᱤᱠ ᱜᱮᱢ ᱢᱮᱱᱫᱟ ᱫᱤ, ᱴᱷᱤᱠ ᱜᱮᱢ ᱢᱮᱱᱫᱟ᱾ ᱫᱮᱞᱟ ᱞᱟᱝ ᱪᱟᱞᱟᱜᱼᱟ᱾ ᱱᱩᱭ ᱫᱚ ᱵᱟᱝ ᱚᱱᱠᱟ ᱞᱟᱭ ᱠᱷᱟᱡ ᱵᱟᱝ ᱡᱩᱛᱩᱜᱼᱟ᱾ ᱦᱮᱸ, ᱦᱮᱸ᱾ ᱦᱟᱸᱰᱮ ᱦᱟᱸᱰᱮ ᱢᱮᱱᱟᱭᱟ ᱫᱤ, ᱦᱟᱸᱰᱮ ᱦᱟᱸᱰᱮ᱾ ᱚᱱᱛᱮ ᱨᱮ ᱪᱟᱞᱟᱣ ᱠᱟᱛᱮ ᱜᱤᱛᱤᱡ ᱟᱠᱟᱱᱟ᱾ ᱟᱪᱪᱷᱟ, ᱢᱟᱥᱮ, ᱟᱫᱚ ᱟᱢ ᱦᱚᱸ ᱵᱟᱹᱧ ᱧᱟᱢ ᱞᱮᱢ ᱠᱷᱟᱱ ᱚᱲᱟᱜ ᱨᱮ, ᱟᱫᱚ ᱪᱤᱠᱟ ᱟᱹᱜᱩ ᱠᱚᱭᱟᱹᱧ ᱤᱧ ᱢᱚᱛᱚ ᱛᱮᱫᱚ? ᱵᱩᱜᱤᱢ ᱜᱚᱲᱚ ᱟᱹᱫᱤᱧ ᱫᱤ ᱟᱢ᱾ ᱮᱠᱫᱚᱢ, ᱱᱩᱭ ᱫᱚ ᱰᱟᱝᱨᱟ ᱞᱮᱠᱟ᱾ ᱪᱮᱫ ᱞᱮᱠᱟ ᱰᱟᱝᱨᱟ ᱠᱚ ᱛᱚᱞ ᱠᱚᱣᱟ, ᱞᱟᱦᱟ ᱡᱟᱸᱜᱟ ᱟᱨ ᱛᱟᱭᱚᱢ ᱡᱟᱸᱜᱟ᱾ ᱦᱮᱸ? ᱚᱱᱠᱟ ᱞᱟᱝ ᱛᱚᱞᱮᱭᱟ ᱟᱨ ᱞᱟᱝ ᱜᱚᱜ ᱟᱹᱜᱩᱭᱟᱞᱟᱝ ᱱᱩᱭ ᱫᱚ᱾ ᱞᱟᱦᱟ ᱡᱟᱸᱜᱟ ᱟᱨ ᱛᱤ ᱞᱟᱝ ᱛᱚᱞᱮᱭᱟ, ᱵᱟᱝ? ᱦᱮᱸ᱾ ᱟᱨ ᱞᱟᱝ ᱟᱹᱜᱩᱭᱮᱭᱟ᱾ ᱦᱮᱸ᱾ ᱩᱱᱠᱩ ᱜᱚᱡ ᱰᱟᱝᱨᱟ ᱪᱮᱫ ᱞᱮᱠᱟ ᱠᱚ ᱛᱚᱞ ᱠᱚᱣᱟ, ᱛᱚᱞ ᱠᱟᱛᱮ ᱠᱚ ᱜᱤᱰᱤ ᱠᱟᱠᱚᱣᱟ, ᱚᱱᱮ ᱚᱱᱠᱟ ᱤᱫᱤ ᱠᱟᱛᱮ ᱱᱩᱭ ᱞᱟᱝ ᱜᱤᱰᱤ ᱠᱟᱭᱟ ᱚᱲᱟᱜ ᱨᱮ᱾ ᱛᱚᱵᱮ ᱱᱟᱦᱟᱜ ᱮ ᱟᱹᱠᱤᱞᱚᱜᱼᱟ ᱱᱩᱭ ᱫᱚ᱾ ᱦᱟᱭᱨᱮ, ᱦᱟᱭᱨᱮ, ᱪᱤᱠᱟᱹᱛᱮ ᱟᱫᱚ ᱵᱟ ᱟᱹᱠᱤᱞᱚᱜᱼᱟ? ᱟᱨᱦᱚᱸ ᱮᱱᱛᱮ ᱦᱚᱲ ᱠᱚᱠᱚ ᱧᱮᱞ ᱞᱟᱭ ᱠᱷᱟᱡ ᱵᱟᱠᱚ ᱢᱮᱱᱟ, "ᱪᱤᱠᱟᱹᱭᱮᱫᱮᱭᱟ ᱠᱤ ᱱᱩᱭ ᱫᱚ?" ᱥᱮ ᱟᱡ ᱦᱚᱸ ᱦᱟᱸᱜ ᱞᱟᱡᱟᱜ ᱟᱭ ᱛᱚ᱾ ᱦᱮᱸ, ᱫᱮᱞᱟ ᱞᱟᱝ ᱪᱟᱞᱟᱜᱼᱟ᱾ ᱚᱱᱠᱟ ᱞᱟᱹᱜᱤᱫ ᱮᱱᱦᱚᱸ᱾ ᱵᱤᱨᱤᱫ ᱞᱟᱜᱟᱭᱮᱭᱟᱞᱟᱝ᱾ ᱦᱮᱸ᱾ ᱛᱚᱵᱮ ᱛᱚ ᱱᱟᱦᱟᱜ᱾ ᱢᱟ ᱟᱪᱪᱷᱟ, ᱫᱤ ᱧᱮᱞᱮ ᱢᱮ, ᱱᱚᱜᱼᱚ ᱱᱚᱝᱠᱟ ᱜᱤᱛᱤᱡ ᱠᱟᱱᱟ, ᱞᱤᱧ ᱦᱚᱦᱚ ᱵᱟᱲᱟ ᱟᱫᱮᱭᱟ᱾ ᱰᱷᱮᱱᱟ ᱠᱚᱲᱟ᱾ ᱵᱟᱭ ᱵᱮᱨᱮᱫ ᱠᱟᱱᱟ᱾ ᱮ ᱰᱷᱮᱱᱟ ᱠᱚᱲᱟ᱾ ᱜᱚᱡ ᱞᱮᱠᱟᱢ ᱜᱤᱛᱤᱡ ᱟᱠᱟᱱ, ᱨᱟᱯ ᱨᱟᱯ, ᱦᱟᱨᱮ ᱦᱟᱨᱮ᱾ ᱩᱱᱟᱹᱜ ᱵᱮ ᱫᱤᱥᱟᱹ ᱫᱚ᱾ ᱩᱱᱟᱹᱜ ᱜᱮ ᱵᱷᱟᱞᱟᱢ ᱧᱩ ᱟᱠᱟᱜᱼᱟ ᱟᱢ ᱫᱚ ᱦᱟᱺᱰᱤ? ᱫᱮᱱ᱾ ᱢᱟ᱾ ᱢᱟ, ᱱᱩᱭ ᱫᱚ ᱵᱟᱝ᱾ ᱛᱟᱭᱚᱢ ᱡᱟᱸᱜᱟ᱾ ᱮᱠᱫᱚᱢ ᱵᱟᱭ ᱵᱮᱨᱮᱫ ᱠᱟᱱᱟ᱾ ᱦᱟᱯᱮ ᱤᱧ ᱦᱚᱦᱚ ᱞᱟᱜᱟᱣᱟᱭ᱾ ᱜᱤᱛᱤᱡ ᱟᱠᱟᱱ ᱮᱱᱛᱮ, ᱜᱚᱡ᱾ ᱵᱮᱨᱮᱫ ᱢᱮ, ᱵᱮᱨᱮᱫ ᱢᱮ, ᱵᱮᱨᱮᱫ ᱢᱮ᱾ ᱰᱷᱮᱱᱟ ᱠᱚᱲᱟ᱾ ᱵᱮᱨᱮᱫ ᱰᱷᱮᱱᱟ ᱠᱚᱲᱟ᱾ ᱵᱮᱨᱮᱫ ᱢᱮ ᱫᱮᱞᱟ᱾ ᱮ ᱰᱷᱮᱱᱟ ᱠᱚᱲᱟ᱾ ᱫᱮᱞᱟ ᱚᱲᱟᱜ, ᱵᱮᱨᱮᱫ, ᱵᱮᱨᱮᱫ, ᱵᱮᱨᱮᱫ᱾ ᱮᱭ, ᱟᱢ ᱫᱚᱢ ᱧᱩ ᱟᱠᱟᱫᱟ, ᱦᱟᱭ ᱨᱮ, ᱦᱟᱭ ᱨᱮ᱾ ᱢᱟᱥᱮ᱾ ᱫᱤ, ᱵᱟᱭ ᱵᱮᱨᱮᱫ ᱠᱟᱱᱟ ᱫᱤ᱾ ᱟᱢ ᱪᱮᱫ ᱞᱮᱠᱟᱢ ᱢᱮᱱᱫᱟ, ᱚᱱᱠᱟ ᱜᱮᱞᱟᱝ ᱠᱟᱹᱢᱤᱭᱟ᱾ ᱦᱟᱯᱮ ᱡᱟᱸᱜᱟᱧ ᱛᱚᱞ ᱞᱟᱭ ᱜᱮ᱾ ᱱᱩᱭ ᱫᱚ ᱟᱨ ᱪᱤᱠᱟ ᱠᱟᱛᱮ ᱮᱢ ᱢᱟᱥᱮ? ᱱᱩᱭ ᱫᱚ ᱵᱟᱞᱟᱝ ᱚᱱᱠᱟ ᱞᱟᱭ ᱠᱷᱟᱡ ᱫᱚ ᱵᱟᱝ ᱡᱩᱛᱩᱜᱼᱟ᱾ ᱪᱮᱫ ᱵᱟᱠᱷᱟᱡ ᱫᱚ ᱪᱤᱠᱟ ᱤᱫᱤᱭᱮᱭᱟ ᱢᱟᱪᱷᱟ? ᱦᱮᱸ? ᱰᱟᱝᱨᱟ ᱞᱮᱠᱟ ᱜᱮ ᱛᱚᱞᱮ ᱦᱩᱭᱩᱜᱼᱟ ᱱᱩᱭ ᱫᱚ᱾ ᱡᱟᱸᱜᱟᱧ ᱛᱚᱞᱮᱭᱟ ᱟᱨ ᱛᱤ᱾ ᱱᱩᱭ ᱫᱚ ᱵᱟᱭ ᱟᱹᱠᱤᱞᱚᱜᱼᱟ ᱱᱚᱝᱠᱟ ᱛᱮᱫᱚ᱾ ᱛᱚᱵᱮ ᱛᱚ ᱱᱟᱦᱟᱜ ᱞᱟᱡᱟ ᱯᱟᱲᱟᱜᱼᱟ, ᱦᱚᱲ ᱦᱚᱸᱠᱚ ᱧᱮᱞᱮᱭᱟ᱾ ᱱᱩᱭ ᱫᱚ ᱛᱚᱞ ᱠᱮᱫᱮᱭᱟᱢ? ᱛᱚᱞ ᱠᱮᱫᱮᱭᱟ᱾ ᱰᱟᱴᱩ, ᱦᱮᱸ? ᱯᱟᱥᱮᱡ ᱦᱚᱲ ᱠᱚ ᱧᱮᱞᱮᱫ ᱞᱟᱝᱟ ᱤᱧ ᱫᱚ᱾ ᱮ ᱫᱤ, ᱦᱚᱲ ᱫᱚᱠᱚ ᱧᱮᱞ ᱞᱟᱝ ᱟᱨ ᱠᱚ ᱡᱟᱦᱟᱱ ᱞᱟᱝ᱾ ᱟᱯᱱᱟᱨ ᱨᱮᱱ ᱦᱚᱲ ᱠᱟᱱᱟᱭ, ᱵᱟᱢ ᱤᱫᱤᱭᱮᱭᱟ? ᱟᱪᱪᱷᱟ, ᱦᱮᱸ? ᱞᱟᱹᱭ ᱵᱟᱲᱟ ᱞᱟᱝᱟ ᱠᱚ, ᱧᱮᱞ ᱞᱟᱝ ᱠᱷᱟᱡ ᱠᱚ᱾ ᱞᱟᱹᱭ ᱠᱷᱟᱡ ᱠᱚ ᱞᱟᱹᱭ ᱵᱟᱲᱟ ᱞᱟᱝᱟ, ᱮᱱᱦᱚᱸ ᱵᱟᱞᱟᱝ ᱵᱟᱹᱜᱤᱭᱮᱭᱟ, ᱤᱫᱤᱭᱮᱭᱟ ᱞᱟᱝ ᱱᱚᱰᱮ ᱠᱷᱚᱱ ᱫᱚ᱾ ᱜᱚᱡ ᱦᱚᱲ ᱞᱮᱠᱟ ᱱᱤᱛᱚᱜ ᱢᱟᱥᱮ ᱫᱤᱥᱟᱹ ᱦᱚᱸ ᱵᱟᱭ ᱫᱤᱥᱟᱹᱭᱮᱫ᱾ ᱜᱚᱡ ᱦᱚᱲ ᱞᱮᱠᱟ ᱫᱚ ᱵᱟᱝ ᱫᱤ, ᱱᱩᱭ ᱫᱚ ᱵᱩᱡᱽ ᱠᱟᱢ, ᱮᱠᱫᱚᱢ ᱵᱟᱨᱟᱵᱟᱨᱤ ᱮᱠᱫᱚᱢ ᱜᱚᱡ ᱰᱟᱝᱨᱟ ᱞᱮᱠᱟ ᱱᱩᱭ ᱫᱚ᱾ ᱥᱟᱹᱨᱤ ᱜᱮ᱾ ᱟᱨ ᱱᱚᱰᱮ ᱤᱫᱤ ᱠᱟᱛᱮ, ᱚᱲᱟᱜ ᱛᱮ ᱤᱫᱤ ᱠᱟᱛᱮ ᱞᱟᱝ ᱜᱤᱰᱤ ᱠᱟᱭᱟ ᱟᱨ ᱠᱚᱢᱚᱞ ᱛᱮ ᱦᱟᱸᱜ ᱱᱟᱦᱟᱜ ᱤᱧ ᱩᱭᱩ ᱠᱟᱭᱟ᱾ ᱥᱟᱹᱨᱤ ᱜᱮ᱾ ᱫᱮᱞᱟ ᱞᱟᱝ ᱤᱫᱤᱭᱟ᱾ ᱫᱮᱞᱟ ᱞᱟᱝ ᱜᱚᱜ ᱤᱫᱤᱭᱟ, ᱩᱱᱠᱩ ᱜᱚᱡ ᱰᱟᱝᱨᱟ ᱞᱮᱠᱟ ᱜᱮ᱾ ᱜᱚᱡ ᱰᱟᱝᱨᱟ ᱪᱮᱫ ᱞᱮᱠᱟ ᱠᱚ ᱤᱭᱟᱹ ᱠᱚᱣᱟ? ᱦᱟᱱᱟ ᱱᱟᱠᱷᱟ ᱢᱮ᱾ ᱚᱱᱠᱟ ᱜᱮ᱾ ᱟᱨᱮ, ᱟᱨᱮ, ᱢᱟᱥᱮ᱾ ᱤᱧ ᱢᱟ ᱵᱩᱜᱤᱧ ᱚᱲᱟᱜ ᱨᱮᱢ ᱧᱟᱢ ᱠᱮᱫᱤᱧᱟ᱾ ᱧᱟᱢ ᱠᱮᱫ ᱢᱮᱛᱮ ᱛᱚᱵᱮ᱾ ᱵᱩᱜᱤ ᱱᱚᱣᱟᱢ ᱜᱚᱲᱚ ᱟᱹᱫᱤᱧ ᱫᱤ, ᱦᱟᱭ ᱨᱮ, ᱦᱟᱭ ᱨᱮ᱾ ᱮᱱᱟ ᱚᱠᱟ ᱥᱮᱫ ᱠᱚ ᱧᱮᱞᱮᱫ ᱧᱮᱞ ᱠᱚ ᱟᱨ ᱠᱚ ᱡᱟᱦᱟᱸ ᱞᱟᱝ᱾ ᱦᱚᱲ ᱫᱚ ᱞᱟᱸᱫᱟ ᱦᱚᱪᱚ ᱠᱚ᱾ ᱮ, ᱫᱟᱛᱤ, ᱢᱟᱴᱤ, ᱢᱟᱱᱟ᱾ ᱮᱠᱫᱚᱢ ᱟᱹᱰᱤ ᱟᱸᱴ ᱪᱮᱫ ᱦᱟᱢᱟᱞ ᱜᱮ ᱟᱹᱭᱠᱟᱹᱜ ᱠᱟᱱ ᱫᱤ᱾ ᱦᱟᱭ ᱨᱮ, ᱦᱟᱭ ᱨᱮ᱾ ᱮᱠᱫᱚᱢ ᱦᱟᱢᱟᱞ ᱟᱹᱭᱠᱟᱹᱜ ᱠᱟᱱ ᱫᱚ᱾ ᱩᱱᱟᱹᱜ ᱦᱟᱢᱟᱞ ᱫᱚ᱾ ᱜᱚᱜ ᱛᱷᱟᱠᱟᱣ ᱮᱱᱟᱹᱧ᱾ ᱞᱟᱸᱫᱟ ᱦᱚᱸᱭ ᱞᱟᱸᱫᱟᱭᱮᱫᱟ ᱤᱧ ᱫᱚ ᱱᱩᱭ ᱧᱮᱞ ᱛᱮᱫᱚ᱾ ᱵᱷᱟᱵᱽᱱᱟ ᱜᱤᱧ ᱟᱹᱭᱠᱟᱹᱣ ᱮᱫᱟ᱾ ᱛᱤᱱᱟᱹᱜ ᱦᱟᱢᱟᱞ ᱟᱹᱭᱠᱟᱹᱜ ᱠᱟᱱᱟ᱾ ᱟᱪᱪᱷᱟ ᱢᱟᱥᱮ, ᱱᱚᱜᱼᱚᱭ ᱱᱚᱝᱠᱟ᱾ ᱛᱤᱱᱟᱹᱜ ᱯᱟᱨᱮᱥᱚᱱ ᱞᱟᱝ ᱤᱫᱤᱭᱮᱫᱮ ᱠᱟᱱᱟ ᱟᱨ ᱵᱟᱭ ᱵᱩᱡᱷᱟᱹᱣ ᱮᱫᱟᱭ ᱱᱩᱭ ᱫᱚ᱾ ᱢᱟ᱾ ᱟᱨᱦᱚᱸ ᱫᱤᱥᱟᱹ ᱞᱮᱠᱷᱟᱡ ᱟᱢ ᱜᱮ ᱦᱟᱸᱜ ᱮᱜᱮᱨ ᱢᱮᱭᱟ, ᱮᱜᱮᱨ ᱢᱮᱭᱟ᱾ ᱛᱚᱵᱮ ᱟᱡ ᱫᱚ ᱪᱮᱫ? ᱪᱮᱫ ᱫᱤᱥᱟᱹᱭᱮᱫᱟ ᱱᱩᱭ ᱜᱚᱡ ᱰᱟᱝᱨᱟ ᱫᱚ? ᱞᱟᱸᱫᱟ ᱦᱚᱸᱭ ᱞᱟᱸᱫᱟᱭᱮᱫᱟ ᱟᱨ ᱨᱟᱜ ᱦᱚᱸ ᱨᱟᱜ ᱦᱚᱪᱚᱧᱟ ᱱᱩᱭ ᱫᱚ᱾ ᱠᱚᱢ ᱫᱚᱜᱞᱟᱣᱟᱭ᱾ ᱟᱪᱪᱷᱟ ᱫᱮ ᱢᱟ, ᱪᱮᱫ ᱞᱮᱠᱟ ᱠᱚᱥᱴᱚ ᱠᱟᱛᱮ ᱞᱟᱝ ᱤᱫᱤᱭᱮᱫᱮᱭᱟ ᱵᱟᱝ? ᱡᱤᱣᱤ ᱩᱰᱩᱝᱚᱜ ᱞᱮᱠᱟ᱾ ᱛᱤᱱᱟᱹᱜ ᱠᱚᱥᱴᱚ ᱠᱟᱛᱮ ᱞᱟᱝ ᱤᱫᱤᱭᱮᱫᱮᱭᱟ ᱱᱤᱛᱚᱜ ᱱᱚᱸᱰᱮ ᱠᱷᱚᱡ᱾ ᱵᱟᱭ ᱫᱤᱥᱟᱹᱜ ᱠᱟᱱ ᱫᱚ ᱜᱚᱡ ᱫᱚ ᱮᱱᱛᱮᱫ᱾ ᱟᱡ ᱫᱚ ᱪᱮᱫ ᱮᱱᱛᱮ, ᱟᱡ ᱢᱟ ᱧᱩ ᱠᱟᱛᱮ ᱢᱟᱭ ᱤᱭᱟᱹ ᱠᱟᱱᱟᱭ ᱥᱮ ᱪᱮᱫ? ᱦᱮᱱᱟ ᱠᱚᱲᱟ, ᱵᱮᱨᱮᱫ ᱢᱮᱭᱟ ᱮᱱᱛᱮ, ᱦᱟᱭ ᱦᱟᱭ᱾ ᱢᱟᱥᱮ, ᱛᱚᱞ ᱠᱟᱛᱮ ᱞᱤᱧ ᱜᱚᱜ ᱮᱫ ᱢᱮ ᱫᱚ᱾ ᱮᱱᱦᱚᱸ ᱵᱟᱢ ᱫᱤᱥᱟᱹᱭᱮᱫ᱾ ᱪᱤᱞᱤ ᱱᱟ ᱪᱤᱞᱤ ᱫᱚ, ᱩᱱᱟᱹᱜ ᱧᱩ ᱫᱚ ᱦᱩᱭ ᱫᱚ᱾ ᱢᱟ ᱜᱚᱜ ᱞᱟᱜᱟᱭ ᱞᱟᱝ ᱢᱟᱥᱮ ᱛᱚ᱾ ᱱᱩᱭ ᱫᱚ, ᱤᱧ ᱫᱚ ᱨᱟᱸᱜᱟᱣ ᱜᱤᱧ ᱟᱹᱭᱠᱟᱹᱣ ᱫᱚ, ᱢᱟᱥᱮ ᱫᱮ᱾ ᱦᱮᱸ, ᱛᱚ ᱵᱟᱝ᱾ ᱜᱚᱜ ᱮᱱᱟ᱾ ᱢᱟᱱᱮ, ᱱᱟᱛᱮ ᱢᱟ ᱛᱩᱞᱩᱜ ᱠᱟᱱ, ᱱᱟᱛᱮ ᱢᱟ ᱵᱟᱝ ᱱᱟ᱾ ᱢᱟᱱᱟ ᱯᱚᱴᱤ᱾ ᱚᱠᱟ ᱞᱮᱠᱟ ᱞᱟᱝ ᱛᱚᱞ ᱠᱮᱫᱮᱭᱟ? ᱴᱷᱤᱠ ᱜᱮᱛᱚ ᱞᱟᱝ ᱛᱚᱞ ᱠᱮᱫᱮᱭᱟ? ᱮᱱᱟ, ᱢᱟᱱᱟ᱾ ᱴᱷᱤᱠ, ᱦᱟᱨᱮ, ᱦᱟᱨᱮ᱾ ᱢᱟ, ᱢᱟᱥᱮ᱾ ᱟᱡ ᱫᱚ ᱪᱮᱫ ᱞᱟᱜᱟᱣᱟᱭ ᱠᱟᱱᱟ ᱫᱤ? ᱱᱚᱸᱰᱮ ᱠᱷᱚᱡ ᱛᱤᱱᱟᱹᱜ ᱦᱟᱨᱚᱱ ᱠᱟᱛᱮ ᱟᱞᱟᱝ ᱞᱟᱝ ᱤᱫᱤᱭᱮᱭᱟ ᱵᱟᱝ? ᱦᱮᱸ? ᱜᱚᱜ ᱵᱟᱲᱟᱭ ᱱᱚᱜᱼᱚ ᱱᱚᱝᱠᱟ᱾ ᱮᱱᱟ᱾ ᱧᱩ ᱠᱟᱛᱮ᱾ ᱦᱟᱛᱮ ᱢᱟ ᱛᱩᱞᱩᱜ ᱠᱟᱱ, ᱦᱟᱛᱮ ᱢᱟ ᱦᱟᱢᱟᱞᱚᱜ ᱠᱟᱱ᱾ ᱢᱟᱱᱟ᱾ ᱮ, ᱵᱟᱵᱟ ᱨᱮ᱾ ᱟᱨᱮ, ᱩᱱᱠᱤᱱ ᱧᱟᱛᱭᱟ ᱮᱨᱟᱛᱮ ᱩᱱᱤ ᱰᱷᱮᱱᱟ ᱠᱚᱲᱟ ᱫᱚᱠᱤᱱ ᱪᱤᱠᱟᱹᱭᱮᱫᱮ ᱠᱟᱱᱟ ᱭᱟ? ᱥᱮ ᱠᱤᱱ ᱰᱟᱹᱱᱟᱹᱜ ᱠᱤᱱ ᱪᱮᱫ ᱟᱠᱟᱫᱟ? ᱥᱮ ᱡᱚᱢᱮ ᱞᱟᱹᱜᱤᱫ ᱠᱤᱱ ᱜᱚᱜ ᱤᱫᱤᱭᱮᱫᱮ ᱠᱟᱱᱟ? ᱪᱮᱫ ᱴᱷᱤᱠᱟᱹᱱ ᱧᱟᱛᱭᱟ ᱮᱨᱟ ᱰᱟᱹᱱᱟᱹᱜ ᱜᱮᱭᱟ ᱠᱚ᱾ ᱟᱫᱚ ᱱᱚᱣᱟ ᱫᱤᱱ ᱢᱟᱥᱮ, ᱟᱫᱚ ᱰᱟᱝᱨᱟ ᱞᱮᱠᱟ ᱠᱤᱱ ᱜᱚᱜᱮ ᱠᱟᱱ᱾ ᱥᱟᱞᱟ ᱪᱤᱠᱟᱹᱭ ᱧᱟᱛᱭᱟ ᱮᱨᱟ ᱰᱟᱹᱱᱟᱹᱜ ᱠᱤᱱ ᱪᱮᱫ ᱠᱮᱫᱮᱭᱟ ᱵᱟᱱᱟ ᱦᱚᱲ ᱛᱮ᱾ ᱛᱮᱦᱮᱧ ᱠᱟᱹᱴᱤᱡ ᱠᱤᱱ ᱡᱚᱢᱮ ᱠᱟᱱᱟ, ᱜᱟᱯᱟ ᱞᱟᱹᱴᱩᱭ ᱠᱤᱱ ᱡᱚᱢᱮᱭᱟ᱾ ᱢᱟᱭᱟ, ᱵᱟᱝ ᱫᱚᱧ ᱪᱟᱞᱟᱜ ᱵᱟᱝ ᱫᱚ ᱵᱟᱝ᱾ ᱟᱨᱮ, ᱰᱟᱹᱱ ᱢᱟ ᱵᱟᱢ ᱧᱮᱞ ᱧᱟᱢᱮᱭᱟ ᱱᱩᱠᱤᱱ ᱫᱚ᱾ ᱵᱟᱝ, ᱰᱟᱹᱱ ᱫᱚ ᱯᱟᱥᱮᱡ ᱠᱤᱱ ᱵᱟᱝ ᱠᱟᱱᱟ᱾ ᱥᱮ ᱡᱟᱦᱟᱱᱟᱜ ᱨᱩᱣᱟᱹᱜ ᱠᱟᱱᱟ ᱥᱮ ᱪᱤᱠᱟᱹᱜ ᱠᱟᱱᱟ, ᱵᱟᱹᱠᱤᱱ ᱤᱫᱤ ᱫᱟᱲᱮᱭᱟᱜ ᱠᱟᱱᱟ᱾ ᱦᱟᱯᱮᱧ ᱪᱟᱞᱟᱣ ᱞᱮᱱ ᱜᱮ᱾ ᱵᱟᱭ ᱠᱤᱱ ᱜᱚᱜ ᱫᱟᱲᱮᱭᱟᱭ ᱠᱟᱱ᱾ ᱠᱚᱠᱚᱭ ᱠᱟᱛᱮ ᱠᱤᱱ ᱜᱚᱜᱮ ᱠᱟᱱᱟ, ᱵᱟᱹᱠᱤᱱ ᱜᱚᱜ ᱫᱟᱲᱮᱭᱟᱭ ᱠᱟᱱᱟ᱾ ᱜᱚᱜ ᱜᱮ ᱵᱟᱹᱠᱤᱱ ᱜᱚᱜ ᱫᱟᱲᱮᱭᱟᱭ ᱠᱟᱱᱟ᱾ ᱦᱟᱯᱮ, ᱦᱟᱯᱮᱧ ᱪᱟᱞᱟᱣ ᱞᱮᱱ, ᱪᱟᱞᱟᱣ ᱞᱮᱱ ᱜᱮ ᱦᱟᱯᱮ᱾ ᱮᱠᱫᱚᱢ ᱦᱟᱢᱟᱞ ᱦᱚᱲ ᱜᱮᱛᱚ ᱟᱹᱭᱠᱟᱹᱜ ᱠᱟᱱᱟ᱾ ᱦᱮᱸᱫᱟ ᱦᱤᱞᱤ, ᱪᱤᱠᱟᱹᱭ ᱤᱫᱤ ᱠᱟᱱᱟ ᱯᱮ? ᱪᱮᱫ ᱭᱟ? ᱪᱤᱠᱟᱹᱭ ᱤᱫᱤᱭᱟᱞᱤᱧ, ᱵᱟᱢ ᱧᱮᱞᱮᱫ ᱞᱤᱧᱟ? ᱪᱤᱠᱟᱹᱭ ᱤᱫᱤ ᱠᱟᱱᱟ ᱯᱮ? ᱟᱨᱮ, ᱱᱟᱥᱮᱭᱟᱜ ᱛᱷᱚᱲᱟ ᱢᱚᱫᱚᱛ ᱞᱤᱧ ᱢᱮ᱾ ᱱᱩᱭ ᱵᱟᱢ ᱧᱮᱞᱮ ᱠᱟᱱᱟ, ᱚᱠᱟ ᱞᱮᱠᱟ ᱠᱟᱱᱟᱭ? ᱢᱚᱫᱚᱛ ᱟᱢᱟᱹᱧ ᱦᱤᱞᱤ᱾ ᱪᱮᱫ ᱵᱟᱠᱷᱟᱡ ᱫᱚ? ᱫᱮᱞᱟ, ᱫᱮᱞᱟ, ᱢᱚᱫᱚᱛ ᱟᱢᱟ, ᱦᱤᱡᱩᱜ ᱢᱮ᱾ ᱦᱤᱡᱩᱜ ᱢᱮ᱾ ᱢᱚᱫᱚᱛ ᱟᱢᱟᱹᱧ᱾ ᱱᱩᱭᱟᱜ ᱤᱫᱤ ᱜᱚᱲᱚ ᱞᱤᱧ ᱢᱮ᱾ ᱱᱩᱭ ᱵᱚᱞᱮ ᱞᱤᱧ ᱢᱮᱱᱮᱫ ᱠᱟᱱ ᱛᱟᱦᱮᱱᱟ, ᱵᱚᱞᱮ᱾ ᱟᱪᱪᱷᱟ, ᱱᱩᱭ? ᱦᱮᱸ᱾ ᱪᱤᱠᱟᱹᱣ ᱟᱠᱟᱱ ᱛᱮ? ᱵᱩᱞ ᱠᱟᱛᱮ ᱜᱤᱛᱤᱡ ᱟᱠᱟᱱ ᱱᱚᱛᱮ ᱨᱮ, ᱦᱚᱦᱚ ᱵᱟᱲᱟ ᱟᱫᱮᱭᱟᱞᱤᱧ, ᱵᱟᱭ ᱵᱮᱨᱮᱫ ᱠᱟᱱᱟ ᱵᱮᱨᱮᱫ ᱦᱚᱸ᱾ ᱚ, ᱪᱤᱠᱟᱹᱭ ᱤᱫᱤ ᱠᱟᱱᱟ? ᱤᱫᱤᱭᱮᱫᱮ ᱠᱟᱱᱟᱞᱤᱧ ᱵᱚᱞᱮ ᱚᱲᱟᱜ ᱛᱮᱫᱚ ᱵᱟᱝ᱾ ᱤᱫᱤᱭᱮᱫᱮᱭᱟᱞᱤᱧ ᱟᱢ ᱦᱚᱸ᱾ ᱰᱟᱝᱨᱟ ᱞᱮᱠᱟ ᱥᱮ ᱵᱟᱝ ᱭᱟ? ᱧᱮᱞ ᱠᱟᱱᱟ ᱥᱮ ᱵᱟᱝ? ᱰᱟᱝᱨᱟ ᱞᱮᱠᱟ ᱫᱚ ᱪᱮᱫᱟᱜ ᱵᱮᱱ ᱜᱚᱜᱮ ᱠᱟᱱᱟ? ᱪᱤᱠᱟ ᱤᱫᱤᱭᱮᱭᱟᱞᱤᱧ ᱛᱚᱵᱮ? ᱵᱟᱝ ᱛᱚᱞ ᱤᱫᱤᱭᱮᱭᱟ᱾ ᱵᱟᱝ ᱤᱫᱤᱞᱤᱧ᱾ ᱥᱚᱵ ᱵᱟᱭ ᱫᱤᱥᱟᱹᱭᱟ᱾ ᱵᱟᱝ ᱧᱮᱞᱮ ᱠᱟᱱᱟ, ᱪᱮᱫ ᱞᱮᱠᱟ ᱜᱤᱛᱤᱡ ᱠᱟᱱᱟ᱾ ᱟᱢ ᱫᱚ ᱭᱟ ᱦᱟᱺᱰᱤ ᱫᱚ ᱵᱟᱢ ᱧᱩ ᱵᱟᱲᱟᱭ ᱫᱟ? ᱦᱮᱸ, ᱟᱫᱚ ᱧᱩ ᱫᱚᱧ ᱧᱩ ᱵᱟᱲᱟᱭ ᱜᱮᱭᱟ ᱚᱠᱛᱮ ᱚᱠᱛᱮ ᱫᱚ᱾ ᱚᱱᱟ ᱨᱮᱜᱮ ᱛᱷᱚᱨ ᱦᱤᱞᱤ᱾ ᱪᱮᱫ ᱚᱠᱛᱮ ᱚᱠᱛᱮ? ᱱᱚᱣᱟ ᱚᱠᱟᱢ ᱧᱩᱭᱟ ᱛᱚᱵᱮ ᱛᱚ᱾ ᱚᱱᱟ ᱛᱮᱜᱮ ᱟᱯᱮ ᱪᱮᱫ ᱢᱟᱨᱟᱝ ᱜᱚᱜᱚ ᱦᱚᱲ ᱯᱮ ᱛᱟᱦᱮᱱᱟ ᱟᱨ ᱞᱟᱹᱴᱩ ᱵᱟᱵᱟ ᱦᱚᱲ ᱴᱷᱮᱱ ᱯᱮ ᱡᱟᱶᱟᱭ ᱠᱚᱜᱼᱟ᱾ ᱱᱚᱝᱠᱟ ᱠᱚ ᱵᱩᱞ ᱞᱮᱱᱠᱷᱟᱱ ᱪᱤᱠᱟ ᱤᱫᱤ ᱠᱚᱣᱟ ᱯᱮ? ᱱᱚᱝᱠᱟ ᱜᱮᱯᱮ ᱜᱚᱜ ᱠᱚᱣᱟ᱾ ᱟᱢ ᱠᱷᱚᱡ ᱠᱟᱹᱴᱤᱡ ᱢᱟᱪᱷᱟᱭ ᱨᱮ ᱟᱢ ᱜᱮ ᱞᱟᱹᱴᱩᱢ ᱛᱟᱦᱮᱱ ᱠᱷᱟᱡ ᱟᱨ ᱡᱟᱶᱟᱭ ᱠᱚᱲᱟ ᱠᱟᱹᱴᱤᱡ ᱢᱟᱪᱷᱟᱭ ᱛᱟᱦᱮᱱ ᱠᱷᱟᱱ ᱦᱚᱵᱚᱨ ᱤᱫᱤ ᱢᱟ, ᱩᱱᱟᱹᱜ ᱢᱚᱴᱟ ᱡᱟᱶᱟᱭ ᱨᱮ ᱡᱟᱶᱟᱭ ᱟᱠᱟᱱᱟ, ᱢᱟ ᱪᱤᱠᱟᱭ ᱤᱫᱤ? ᱞᱟᱹᱴᱩ ᱟᱨ ᱠᱟᱹᱴᱤᱡ ᱫᱚ ᱪᱮᱫ ᱚᱱᱟ ᱫᱚᱢ ᱢᱮᱱ ᱫᱟᱲᱮᱭᱟᱜᱼᱟ? ᱪᱮᱫ ᱵᱟᱹᱧ ᱢᱮᱱᱟ, ᱪᱮᱫ ᱵᱟᱹᱧ ᱢᱮᱱᱟ? ᱱᱚᱝᱠᱟ ᱠᱩᱠᱩᱞ ᱞᱮᱱᱠᱷᱟᱱ ᱤᱧ ᱵᱟᱵᱟ ᱚᱱᱟᱢ ᱫᱩᱞ ᱫᱟᱲᱮᱣᱟᱭᱟ? ᱚᱱᱟ ᱠᱩᱠᱩᱡ ᱠᱟᱛᱮ ᱤᱧ ᱜᱚᱜᱮ ᱠᱟᱱ ᱨᱮᱦᱚᱸ ᱵᱟᱵᱮᱱ ᱤᱫᱤ ᱫᱟᱲᱮᱭᱟᱜ ᱠᱟᱱᱟ᱾ ᱟᱫᱚ ᱵᱚᱞᱮ ᱞᱤᱧ ᱛᱩᱞ ᱞᱮᱜᱟᱭᱮᱫᱮᱭᱟ, ᱫᱮᱞᱟ ᱵᱚᱞᱮ ᱞᱟᱝ ᱜᱚᱜ ᱠᱟᱛᱮ ᱞᱟᱝ ᱟᱹᱜᱩ ᱞᱮᱜᱟᱭᱮᱭᱟ᱾ ᱟᱪᱪᱷᱟ, ᱴᱷᱤᱠ ᱜᱮᱭᱟ᱾ ᱱᱩᱱᱟᱹᱜ ᱡᱷᱟᱹᱞ ᱨᱮ ᱢᱮᱱᱟᱭᱟ᱾ ᱟᱪᱪᱷᱟ, ᱟᱫᱚ ᱵᱚᱞᱮ ᱠᱩᱨᱩᱢᱩᱴᱩ ᱠᱟᱛᱮ ᱞᱤᱧ ᱜᱚᱜ ᱞᱮᱜᱟᱭᱮᱫᱮᱭᱟᱞᱤᱧ᱾ ᱛᱟᱦᱟ ᱢᱟ ᱵᱟᱹᱞᱤᱧ ᱜᱚᱜ ᱫᱟᱲᱮᱭᱟᱜᱼᱟ᱾ ᱟᱪᱪᱷᱟ, ᱴᱷᱤᱠ ᱜᱮᱭᱟ᱾ ᱟᱪᱪᱷᱟ, ᱤᱧ ᱤᱫᱤᱭᱮᱭᱟ ᱱᱩᱭ ᱫᱚ᱾ ᱦᱮᱸ? ᱤᱧ ᱤᱫᱤᱭᱮᱭᱟ᱾ ᱵᱟᱲᱟᱭ ᱛᱟᱭᱟᱢ ᱟᱫᱚ ᱚᱱᱟ ᱫᱚ? ᱤᱧ ᱤᱫᱤᱭᱮᱭᱟ᱾ ᱪᱤᱠᱟᱹ ᱠᱟᱛᱮᱢ ᱤᱫᱤᱭᱮᱭᱟ? ᱚᱱᱠᱟ ᱞᱮᱠᱟ ᱵᱮᱱ ᱛᱚᱞ ᱠᱟᱫᱮᱭᱟ᱾ ᱵᱚᱞᱮ ᱱᱩᱭ ᱫᱚ ᱵᱚᱞᱮ ᱠᱚᱝᱠᱟ ᱜᱮᱭᱟ ᱵᱚᱞᱮ, ᱟᱫᱚ ᱵᱮᱱ ᱛᱚᱞ ᱠᱟᱫᱮᱭᱟ ᱚᱱᱠᱟ᱾ ᱵᱟᱯᱨᱮ, ᱤᱧ ᱦᱚᱧ ᱤᱫᱤᱭᱮᱭᱟ᱾ ᱪᱮᱫ ᱛᱮᱯᱮ ᱪᱟᱞᱟᱜ ᱟᱹᱞᱤᱧ ᱟᱹᱞᱤᱧ ᱫᱚ? ᱪᱟᱞᱟᱜ ᱵᱮᱱ, ᱤᱧ ᱤᱫᱤᱭᱮᱭᱟ᱾ ᱢᱤᱫ ᱵᱳᱛᱚᱞ ᱨᱮᱭᱟᱜ ᱫᱟᱢ ᱜᱮ ᱱᱟᱦᱟᱜ ᱵᱮᱱ ᱮᱢᱟᱣᱟᱹᱧᱟ᱾ ᱦᱮᱸ, ᱵᱟᱠᱷᱟᱡ ᱫᱚ᱾ ᱫᱩ, ᱪᱟᱞᱟᱜ ᱵᱮᱱ, ᱪᱟᱞᱟᱜ ᱵᱮᱱ᱾ ᱫᱮᱞᱟ ᱴᱷᱤᱠ, ᱫᱮᱞᱟ᱾ ᱫᱩ, ᱪᱟᱞᱟᱜ ᱵᱮᱱ᱾ ᱛᱚᱵᱮ, ᱢᱟ ᱛᱚᱵᱮ ᱟᱹᱜᱩ ᱠᱟᱭ ᱵᱮᱱ᱾ ᱦᱮᱸ, ᱟᱹᱜᱩ ᱤᱫᱤᱭᱮᱭᱟᱹᱧ᱾ ᱢᱟ ᱱᱟᱦᱟᱜ ᱤᱧ ᱵᱮᱨᱮᱫ ᱤᱫᱤ ᱠᱟᱱᱟ᱾ ᱵᱮᱨᱮᱫ ᱢᱮ᱾ ᱦᱤᱞᱤ ᱛᱟᱹᱠᱤᱱ ᱠᱤᱱ ᱦᱮᱡ ᱞᱮᱱᱟ, ᱠᱤᱱ ᱜᱚᱜ ᱮᱫ ᱢᱮ ᱛᱟᱦᱮᱱᱟ, ᱵᱟᱢ ᱫᱤᱥᱟᱹᱭᱮᱫ ᱠᱟᱱ ᱛᱟᱦᱮᱱᱟ? ᱚ, ᱥᱮ ᱚᱱᱟ ᱛᱮᱜᱮ ᱡᱟᱸᱜᱟ ᱠᱚᱫᱚ ᱦᱟᱹᱥᱩᱭᱤᱫᱤᱧ ᱠᱟᱱᱟ ᱱᱚᱣᱟ ᱠᱚᱨᱮ ᱫᱚ᱾ ᱛᱚᱵᱮ ᱱᱚᱜᱼᱚᱭ ᱠᱤᱱ ᱛᱚᱞ ᱠᱟᱜ ᱢᱮ ᱛᱟᱦᱮᱱ, ᱱᱚᱜᱼᱚᱭ ᱤᱧ ᱵᱟᱲᱟᱣ ᱠᱟᱜ᱾ ᱱᱚᱜᱼᱚᱭ ᱠᱤᱱ ᱛᱚᱞ ᱠᱟᱜ ᱢᱮ ᱛᱟᱦᱮᱱᱟ᱾ ᱜᱚᱜ ᱜᱮ ᱵᱟᱹᱠᱤᱱ ᱜᱚᱜ ᱫᱟᱲᱮᱭᱟᱢ ᱠᱟᱱᱟ᱾ ᱚᱱᱛᱮ ᱠᱚᱧ ᱧᱮᱞ ᱠᱮᱫ ᱠᱤᱱᱟ᱾ ᱚᱱᱟ ᱛᱮᱜᱮ ᱱᱚᱣᱟ ᱠᱚᱫᱚ ᱦᱟᱹᱥᱩᱭᱤᱫᱤᱧ ᱠᱟᱱᱟ, ᱱᱚᱣᱟ ᱠᱚᱨᱮ ᱫᱚ᱾ ᱛᱚᱵᱮ? ᱱᱚᱣᱟ ᱠᱚᱫᱚ ᱦᱟᱹᱥᱩᱭᱤᱫᱤᱧ ᱠᱟᱱᱟ᱾ ᱪᱤᱠᱟᱹᱛᱮ ᱦᱟᱹᱥᱩᱭᱤᱫᱤᱧ ᱠᱟᱱᱟ? ᱱᱚᱰᱮ ᱛᱚ ᱦᱟᱺᱰᱤ ᱵᱟᱹᱧ ᱧᱩ ᱟᱠᱟᱫ᱾ ᱮ ᱰᱷᱮᱨ ᱫᱟ, ᱱᱚᱜᱼᱚᱭ ᱢᱤᱫ ᱵᱳᱛᱚᱞᱤᱧ ᱵᱮᱢᱟᱨ ᱠᱟᱜ ᱛᱟᱞᱟᱝᱟ, ᱢᱤᱫ ᱵᱳᱛᱚᱞ᱾ ᱢᱮᱱ ᱠᱟᱹᱫᱟᱹᱧ ᱵᱚᱞᱮ ᱤᱧ ᱤᱫᱤᱭᱮᱭᱟ, ᱢᱤᱫ ᱵᱳᱛᱚᱞ ᱮᱢᱚᱜ ᱦᱩᱭᱩᱜᱼᱟ᱾ ᱪᱮᱫ ᱞᱟᱯᱚᱲ ᱠᱮᱫ ᱦᱤᱞᱤ ᱢᱟ᱾ ᱟᱪᱪᱷᱟ, ᱴᱷᱤᱠ ᱜᱮᱭᱟ᱾ ᱫᱮᱞᱟ, ᱫᱮᱞᱟ ᱞᱟᱝ ᱪᱟᱞᱟᱜᱼᱟ, ᱫᱮᱞᱟ᱾ ᱢᱟ, ᱵᱟᱹᱭ ᱵᱟᱹᱭ ᱛᱮ ᱵᱮᱨᱮᱫ ᱢᱮ, ᱦᱮᱸ᱾ ᱵᱟᱹᱭ ᱵᱟᱹᱭ ᱛᱮ ᱵᱮᱨᱮᱫ ᱢᱮ᱾ ᱟᱪᱪᱷᱟ, ᱪᱤᱠᱟᱹᱧ ᱠᱩᱠᱩ ᱢᱮᱭᱟ ᱤᱧ ᱦᱚᱸ? ᱦᱟᱯᱮ, ᱵᱟᱹᱧ ᱢᱚᱡᱽ, ᱵᱟᱹᱧ ᱢᱚᱡᱽ᱾ ᱢᱤᱫ ᱵᱳᱛᱚᱞ ᱫᱚᱧ ᱵᱮᱢᱟᱨ ᱠᱟᱜ ᱜᱮ ᱛᱟᱞᱟᱝ᱾ ᱮᱢᱚᱜ ᱦᱩᱭᱩᱜ ᱜᱮ ᱛᱟᱭᱟ ᱱᱟᱦᱟᱜ᱾ ᱛᱚ ᱢᱟ, ᱴᱷᱤᱠ ᱜᱮ, ᱟᱹᱰᱤ ᱱᱟᱯᱟᱭ᱾ ᱱᱟᱯᱟᱭ ᱵᱟᱠᱷᱟᱡ ᱫᱚ ᱟᱢ ᱪᱮᱫ? ᱵᱟᱢ ᱦᱮᱡ ᱞᱮᱱ ᱠᱷᱟᱡ ᱛᱮᱦᱮᱧ ᱫᱚ ᱧᱩ ᱦᱚᱸ ᱵᱟᱝ ᱪᱤᱠᱟᱹ ᱠᱚᱜᱼᱟ᱾ ᱦᱮᱸ, ᱱᱤᱛ ᱢᱟ ᱟᱨᱦᱚᱸ ᱞᱟᱝ ᱧᱟᱢ ᱜᱮᱭᱟ ᱞᱟᱝ᱾ ᱟᱹᱰᱤ ᱠᱩᱥᱤ᱾ ᱫᱮᱞᱟ, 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 ᱫᱮᱞᱟ᱾ ᱟᱨ ᱱᱚᱜᱼᱚᱭ ᱚᱲᱟᱜ ᱥᱮᱴᱮᱨᱚᱜ ᱥᱮᱴᱮᱨᱚᱜ ᱫᱚ ᱱᱟᱦᱟᱜ ᱤᱧ ᱜᱚᱜ ᱢᱮᱭᱟ᱾ ᱦᱮᱸ, ᱦᱮᱸ᱾ ᱫᱮᱞᱟ, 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 ᱫᱮᱞᱟ᱾